ᱱᱩᱠᱩ ᱯᱨᱮᱥᱟᱨ ᱠᱟᱛᱮᱫ ᱨᱟᱡᱽᱱᱳᱭᱛᱤᱠ ᱵᱷᱟᱵᱽᱛᱮ ᱥᱚᱨᱠᱟᱨ ᱠᱚ ᱵᱟᱫᱽᱫᱷᱚᱭᱮ ᱞᱟᱹᱜᱤᱫᱚᱜ ᱠᱟᱱᱟ ᱡᱮ ᱟᱠᱚ ᱯᱷᱮᱵᱟᱨ ᱨᱮ CRI report ᱵᱮᱱᱟᱣ ᱠᱟᱛᱮ ᱡᱮᱱᱚ ᱠᱚ ᱵᱷᱮᱡᱟᱭ ᱢᱟ᱾ ᱮᱵᱚᱝ ᱱᱚᱜᱼᱚᱭ ᱡᱮ ᱥᱚᱨᱠᱟᱨ ᱡᱮ ᱱᱚᱣᱟ ᱠᱚᱨᱟᱣ ᱞᱟᱹᱜᱤᱫᱚᱜ, ᱯᱟᱞᱮᱱ ᱮ ᱠᱚᱨᱟᱣ, ᱱᱚᱜᱼᱚᱭ ᱡᱮ ᱱᱚᱵᱟᱱᱱᱚ ᱨᱮ ᱦᱚᱦᱚᱣᱟᱫ ᱠᱚᱣᱟ ᱠᱩᱲᱵᱤ ᱱᱮᱛᱟ ᱠᱚ, ᱱᱚᱣᱟ ᱠᱷᱚᱱ ᱟᱞᱮᱭᱟᱜ ᱦᱚᱸ ᱠᱟᱹᱴᱤᱡ ᱵᱚᱛᱚᱨ ᱫᱚ ᱢᱮᱱᱟᱜᱼᱟ ᱡᱮ ᱥᱚᱨᱠᱟᱨ ᱪᱮᱫ ᱮ ᱠᱷᱮᱞ ᱠᱟᱱᱟ, ᱟᱞᱮ ᱵᱟᱝᱞᱮ ᱵᱩᱡᱷᱟᱹᱣ ᱫᱟᱲᱮᱭᱟᱜ ᱠᱟᱱᱟ᱾ ᱛᱚ ᱟᱞᱮ ᱦᱚᱸ ᱥᱚᱨᱠᱟᱨ ᱞᱮ ᱵᱟᱰᱟᱭ ᱦᱚᱪᱚᱭᱮ ᱠᱟᱱᱟ, ᱟᱢ ᱡᱩᱫᱤ ᱠᱩᱲᱢᱤ ᱠᱚ ᱡᱩᱫᱤ ᱠᱚ, ᱢᱟᱱᱮ, ᱚᱱᱱᱟᱭ ᱵᱷᱟᱵᱽᱛᱮ, ᱵᱮᱟᱹᱨᱤ ᱵᱷᱟᱵᱽᱛᱮ ᱟᱢ ᱡᱩᱫᱤ ᱩᱱᱠᱩᱢ ST ᱛᱟᱹᱞᱤᱠᱟ ᱨᱮᱢ ᱥᱟᱢᱵᱟᱣ ᱠᱚᱣᱟ, ᱛᱟᱦᱚᱞᱮ ᱠᱤᱱᱛᱩ ᱟᱞᱮ ᱦᱚᱸ ᱠᱤᱱᱛᱩ ᱵᱷᱟᱜᱮ ᱢᱮᱫ ᱛᱮᱫᱚ ᱵᱟᱞᱮ ᱧᱮᱞ ᱢᱮᱭᱟ ᱮᱵᱚᱝ ᱱᱚᱣᱟ ᱨᱮᱱᱟᱜ ᱡᱳᱜᱽᱜᱚ ᱡᱚᱵᱟᱵ ᱮᱢ ᱞᱟᱹᱜᱤᱫ ᱞᱮ ᱥᱟᱯᱲᱟᱜᱼᱟ᱾ ᱵᱚᱨᱚᱝ ᱠᱩᱲᱵᱤ ᱠᱚ ᱟᱠᱚ ᱡᱟᱦᱟᱸ ᱞᱮᱠᱟ ᱠᱚ ᱠᱟᱹᱢᱤ ᱠᱟᱱᱟ, ᱟᱠᱚ ᱦᱟᱹᱱᱤ ᱨᱟᱡᱽᱱᱤᱛᱤᱠ ᱫᱚᱞ ᱴᱷᱮᱱ, ᱱᱩᱭ ᱨᱟᱡᱽᱱᱤᱛᱤᱠ ᱫᱚᱞ ᱴᱷᱮᱱ ᱠᱷᱚᱱ ᱥᱟᱦᱟᱡᱽᱡᱚ ᱠᱚ ᱧᱟᱢ ᱮᱫᱟ, ᱚᱱᱟ ᱦᱚᱛᱮᱡ ᱛᱮᱜᱮ ᱱᱚᱣᱟ ᱠᱟᱛᱷᱟ ᱠᱚ ᱞᱟᱹᱭ ᱮᱫᱟ᱾ ᱫᱤᱞᱤᱯ ᱜᱷᱳᱥᱮ ᱞᱟᱹᱭ ᱠᱟᱫᱟ, "ᱤᱧ ᱴᱟᱠᱟᱧ ᱮᱢ ᱠᱟᱫ ᱠᱚᱣᱟ", ᱱᱩᱠᱩ ᱫᱤᱞᱞᱤ ᱠᱚ ᱪᱟᱞᱟᱜ ᱠᱟᱱᱟ ᱴᱨᱮᱱ ᱵᱩᱠ ᱠᱟᱛᱮ, ᱚᱱᱟ ᱱᱤᱥᱪᱚᱭ ᱡᱟᱦᱟᱸ ᱞᱮᱠᱟ ᱴᱟᱠᱟ ᱠᱚ ᱧᱟᱢ ᱮᱫᱟ, ᱚᱱᱟ ᱟᱠᱚ ᱠᱚ ᱧᱟᱢᱮᱫ ᱠᱷᱟᱹᱛᱤᱨ ᱛᱮ ᱟᱠᱚ ᱫᱚᱠᱚ ᱢᱚᱱᱮᱭᱮᱫᱟ ᱡᱮ ᱱᱩᱠᱩ ᱱᱚᱝᱠᱟ, ᱢᱟᱱᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮ ᱱᱩᱠᱩ ᱯᱷᱳᱨᱟᱢ, ᱱᱩᱠᱩ ᱡᱟᱹᱱᱤᱡ ᱴᱟᱠᱟ ᱠᱚ ᱧᱟᱢ ᱮᱫᱟ᱾ ᱱᱚᱰᱮ ᱤᱧ ᱫᱨᱤᱲᱚ ᱪᱮᱞᱮᱧᱡᱽ ᱤᱧ ᱮᱢ ᱦᱚᱴᱚ ᱠᱟᱜ ᱠᱟᱱᱟ ᱡᱮ ᱛᱮᱦᱮᱧ ᱦᱟᱹᱵᱤᱡ ᱟᱞᱮ ᱡᱟᱦᱟᱸ ᱯᱷᱳᱨᱟᱢ ᱛᱮᱞᱮ ᱞᱟᱹᱲᱦᱟᱹᱭ ᱠᱟᱱᱟ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮ ᱯᱷᱳᱨᱟᱢ, ᱚᱠᱚᱭ ᱦᱚᱸ ᱥᱚᱨᱠᱟᱨ ᱴᱷᱮᱱ ᱠᱷᱚᱱ ᱢᱤᱫ ᱯᱚᱭᱥᱟ ᱵᱟᱞᱮ ᱦᱟᱛᱟᱣ ᱟᱠᱟᱫᱟ ᱟᱨ ᱥᱚᱨᱠᱟᱨ ᱥᱟᱶ ᱠᱳᱱᱳ ᱱᱚᱝᱠᱟᱱᱟᱜ ᱡᱳᱜᱽ ᱥᱟᱡᱚᱥ ᱫᱚ ᱵᱟᱹᱱᱩᱜ ᱟᱱ ᱛᱟᱞᱮᱭᱟ, ᱠᱳᱱᱳ ᱯᱚᱞᱤᱴᱤᱠᱟᱞ ᱯᱟᱨᱴᱤ ᱥᱟᱶ ᱦᱚᱸ ᱡᱳᱜᱽ ᱥᱟᱡᱚᱥ ᱫᱚ ᱵᱟᱹᱱᱩᱜ ᱟᱱ ᱛᱟᱞᱮᱭᱟ᱾ ᱫᱤᱱᱟᱹᱢ ᱠᱷᱚᱵᱚᱨ ᱧᱮᱞ ᱥᱟᱱᱟᱢ ᱠᱚᱜᱮ ᱡᱚᱦᱟᱨ ᱜᱮ᱾ ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ ᱟᱨ ᱛᱮᱦᱮᱧ ᱦᱚᱸ ᱢᱤᱫ ᱱᱟᱣᱟ ᱵᱷᱤᱰᱤᱭᱳ ᱛᱮ ᱟᱯᱮ ᱠᱚ ᱥᱟᱢᱟᱝ ᱨᱮ ᱦᱮᱡ ᱥᱮᱴᱮᱨ ᱦᱩᱭ ᱠᱟᱱᱟ᱾ ᱟᱨ ᱛᱮᱦᱮᱧ ᱜᱟᱞᱚᱪ ᱜᱟᱯᱟᱞᱢᱟᱨᱟᱣ ᱞᱟᱹᱜᱤᱫ ᱢᱤᱫᱴᱟᱝ ᱜᱚᱢᱠᱮ ᱵᱚᱱ ᱧᱟᱢ ᱟᱠᱟᱫᱮᱭᱟ, ᱡᱟᱦᱟᱸᱭ ᱫᱚ ᱦᱩᱭᱩᱜ ᱠᱟᱱᱟ ᱯᱚᱪᱷᱤᱢ ᱵᱟᱝᱞᱟ ᱯᱚᱱᱚᱛ ᱨᱮᱱ ᱯᱚᱱᱚᱛ ᱯᱟᱨᱟᱱᱤᱠ ᱵᱟᱵᱟ ᱢᱟᱱᱚᱛᱟᱱ ᱚᱨᱡᱩᱱ ᱦᱮᱢᱵᱨᱚᱢ ᱜᱚᱢᱠᱮ᱾ ᱜᱚᱢᱠᱮ, ᱢᱟ ᱮᱱᱠᱷᱟᱱ ᱟᱞᱮ ᱯᱟᱦᱴᱟ ᱠᱷᱚᱱᱟᱜ ᱡᱚᱦᱟᱨ ᱜᱮ᱾ ᱡᱚᱦᱟᱨ, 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 ᱡᱚᱦᱟᱨ᱾ ᱟᱨ ᱛᱮᱦᱮᱧ ᱜᱚᱢᱠᱮ ᱢᱟ ᱡᱟᱦᱟᱸ ᱞᱮᱠᱟ ᱥᱩᱨ ᱫᱤᱱ ᱨᱮᱜᱮ ᱯᱟᱨᱚᱢᱮᱱᱟ, 8 ᱡᱩᱱ ᱥᱮ 8 ᱡᱩᱱ ᱡᱟᱦᱟᱸ ᱞᱮᱠᱟ ᱯᱟᱨᱚᱢᱮᱱᱟ, ᱵᱟᱝᱞᱟ ᱵᱚᱱᱫ᱾ ᱵᱟᱝᱞᱟ ᱵᱚᱱᱫ ᱫᱚ ᱡᱟᱦᱟᱸ ᱞᱮᱠᱟ ᱱᱤᱛᱚᱜ ᱚᱸᱰᱮ ᱧᱮᱞ ᱮᱱᱟ ᱡᱮ ᱟᱹᱰᱤ ᱟᱭᱢᱟ ᱟᱹᱫᱤᱵᱟᱹᱥᱤ ᱥᱮ ᱜᱟᱛᱮ ᱜᱟᱶᱛᱟ ᱠᱚ ᱱᱩᱠᱩ ᱠᱚ ᱟᱛᱮ ᱢᱤᱫᱴᱟᱝ ᱡᱟᱦᱟᱸ ᱟᱱᱫᱳᱞᱚᱱ ᱯᱮ ᱠᱚᱨᱟᱣ ᱠᱮᱫᱟ ᱯᱮ, ᱥᱮ ᱢᱤᱫᱴᱟᱝ ᱡᱟᱦᱟᱸ ᱵᱟᱝᱞᱟ ᱵᱚᱱᱫ ᱯᱮ ᱠᱚᱨᱟᱣ ᱠᱮᱫᱟ᱾ ᱟᱫᱚ ᱱᱚᱣᱟ ᱵᱟᱝᱞᱟ ᱵᱚᱱᱫ ᱨᱮ ᱡᱟᱦᱟᱸ ᱞᱮᱠᱟ ᱡᱟᱹᱥᱛᱤ ᱵᱟᱲᱟᱭ ᱟᱠᱟᱱᱟ, ᱵᱟᱝ ᱱᱚᱣᱟ ᱡᱟᱦᱟᱸ ᱛᱤᱱᱟᱹᱜ ᱥᱚᱝᱜᱚᱴᱷᱚᱱ ᱠᱚ ᱱᱚᱣᱟ ᱨᱮᱠᱚ ᱥᱮᱞᱮᱫ ᱞᱮᱱᱟ, ᱚᱱᱟ ᱡᱟᱦᱟᱸ ᱞᱮᱠᱟ ᱵᱟᱲᱟᱭ ᱟᱠᱟᱱᱟ ᱡᱮ ᱟᱹᱫᱤᱵᱟᱹᱥᱤ ᱠᱚ, ᱢᱟᱱᱮ, ᱟᱹᱫᱤᱵᱟᱹᱥᱤ ᱫᱚ ᱵᱟᱝ, ᱡᱟᱦᱟᱸᱭ ᱠᱩᱲᱢᱤ ᱠᱟᱱᱟ ᱠᱚ, ᱠᱩᱲᱢᱤ ᱠᱚᱫᱚ ᱟᱹᱫᱤᱵᱟᱹᱥᱤ ᱵᱟᱝ ᱠᱟᱱᱟ ᱠᱚ, ᱱᱤᱝᱠᱟᱹᱱᱟᱜ ᱠᱩᱠᱞᱤ ᱡᱟᱹᱥᱛᱤ ᱨᱟᱠᱟᱵ ᱟᱠᱟᱱᱟ᱾ ᱟᱨ ᱥᱚᱝᱜᱚᱴᱷᱚᱱ ᱯᱟᱦᱴᱟ ᱠᱷᱚᱱᱟᱜ ᱡᱟᱦᱟᱸ ᱠᱩᱠᱞᱤ ᱨᱟᱠᱟᱵ ᱠᱟᱱᱟ ᱡᱮ ᱠᱩᱲᱢᱤ ᱠᱚᱫᱚ ᱟᱹᱫᱤᱵᱟᱹᱥᱤ ᱵᱟᱝ ᱠᱟᱱᱟ ᱠᱚ, ᱢᱮᱱᱠᱷᱟᱱ ᱠᱩᱲᱢᱤ ᱠᱚᱠᱚ ᱞᱟᱹᱭ ᱠᱟᱱᱟ ᱡᱮ ᱟᱞᱮ ᱫᱚ ᱟᱹᱫᱤᱵᱟᱹᱥᱤ ᱠᱟᱱᱟᱞᱮ᱾ ᱱᱤᱝᱠᱟᱹᱱᱟᱜ ᱪᱮᱫ ᱱᱤᱝᱠᱟᱹᱱᱟᱜ ᱟᱯᱮ ᱴᱷᱮᱱ ᱛᱚᱛᱛᱷᱚ ᱥᱮ ᱪᱮᱫ ᱚᱱᱠᱟᱱᱟᱜ ᱯᱨᱚᱢᱟᱱ ᱢᱮᱱᱟᱜᱼᱟ ᱡᱟᱦᱟᱸ ᱛᱮᱫᱚ ᱦᱩᱭᱩᱜ ᱠᱟᱱᱟ ᱠᱩᱲᱢᱤ ᱠᱚ ST ᱵᱟᱝ ᱠᱟᱱᱟ ᱠᱚ? ᱠᱩᱲᱢᱤ ᱠᱚ ST ᱠᱚ ᱵᱟᱝ ᱠᱟᱱᱟ, ᱚᱱᱟ ᱛᱚ ᱥᱚᱝᱵᱤᱫᱷᱟᱱ ᱨᱮᱜᱮ ᱱᱤᱛᱚᱜ ᱦᱟᱹᱵᱤᱡ ᱟᱹᱣᱨᱤ ᱠᱚ ᱞᱮᱠᱷᱟᱜᱼᱟ᱾ ᱚᱱᱟᱴᱟᱜ ᱜᱮ ᱯᱨᱚᱢᱟᱱ ᱠᱟᱱᱟ ᱩᱱᱠᱩ ᱫᱚ ST ᱵᱟᱝ ᱠᱟᱱᱟ ᱠᱚ᱾ ᱩᱱᱠᱩ ᱱᱤᱛᱚᱜ ᱠᱚ ᱫᱟᱹᱵᱤᱭᱮᱫᱟ ᱡᱮ ᱟᱞᱮ ᱦᱚᱸ ᱟᱹᱫᱤᱵᱟᱹᱥᱤ ᱠᱟᱱᱟᱞᱮ᱾ ᱟᱪᱪᱷᱟ᱾ ᱛᱚ ᱟᱹᱫᱤᱵᱟᱹᱥᱤ ᱥᱚᱝᱵᱤᱫᱷᱟᱱ ᱞᱮᱠᱟᱛᱮ ᱟᱹᱫᱤᱵᱟᱹᱥᱤ ᱦᱩᱭᱩᱜ ᱞᱟᱹᱜᱤᱫ ᱛᱮᱠᱷᱟᱱ ᱥᱚᱝᱵᱤᱫᱷᱟᱱ ᱨᱮ ᱡᱟᱦᱟᱸ ᱢᱚᱬᱮ ᱜᱚᱴᱟᱝ ᱠᱨᱟᱭᱴᱮᱨᱤᱭᱟ ᱢᱮᱱᱟᱜᱼᱟ, ᱞᱚᱠᱩᱨ ᱠᱚᱢᱤᱴᱤᱭᱟᱜ ᱡᱟᱦᱟᱸ ᱠᱨᱟᱭᱴᱮᱨᱤᱭᱟ ᱢᱮᱱᱟᱜᱼᱟ, ᱚᱱᱟ ᱩᱱᱠᱩ ᱵᱟᱠᱚ ᱯᱷᱤᱞᱟᱯ ᱫᱟᱲᱮ ᱠᱟᱣᱫᱟ, ᱮᱠᱷᱚᱱᱳ ᱟᱹᱣᱨᱤ ᱠᱚ ᱯᱷᱤᱞᱟᱯ ᱫᱟᱲᱮᱭᱟᱜᱼᱟ᱾ ᱮᱵᱚᱝ ᱚᱱᱟ ᱵᱟᱠᱚ ᱯᱷᱤᱞᱟᱯ ᱫᱟᱲᱮ ᱠᱟᱫ ᱦᱚᱛᱮᱡ ᱛᱮᱜᱮ ᱩᱱᱠᱩ ᱫᱚᱠᱚ ST ᱫᱚᱠᱚ ᱥᱮ ᱟᱹᱫᱤᱵᱟᱹᱥᱤ ᱫᱚᱠᱚ ᱵᱟᱝ ᱠᱟᱱᱟ, ᱥᱩᱫᱷᱩ ᱠᱚ ᱞᱟᱹᱭ ᱫᱟᱠᱚ ᱟᱹᱫᱤᱵᱟᱹᱥᱤ ᱠᱟᱱᱟ ᱠᱚ᱾ ᱚᱸᱰᱮ ᱪᱮᱫ ᱪᱮᱫ ᱢᱮᱱᱟᱜᱼᱟ? ᱤᱭᱟᱹ ᱨᱮ ᱥᱚᱝᱵᱤᱫᱷᱟᱱ ᱨᱮ ᱪᱮᱫ ᱪᱮᱫ ᱢᱮᱱᱟᱜᱼᱟ? ᱡᱟᱦᱟᱸᱭᱟᱜ ᱫᱚ ᱱᱤᱡᱚᱥᱥᱚ ᱢᱤᱫᱴᱟᱝ ᱤᱭᱟᱹ ᱢᱮᱱᱟᱜ ᱛᱟᱠᱚᱣᱟ, ᱪᱮᱫ ᱠᱚ ᱢᱮᱛᱟᱜᱼᱟ, ᱰᱤᱥᱴᱤᱝᱴᱤᱵᱷ ᱠᱟᱞᱪᱟᱨ ᱢᱮᱱᱟᱜ ᱛᱟᱠᱚᱣᱟ, ᱡᱟᱦᱟᱸᱭᱟᱜ ᱪᱮᱦᱨᱟ ᱨᱮ ᱢᱤᱫᱴᱟᱝ ᱟᱹᱫᱤᱢ ᱪᱤᱱᱦᱟᱹ ᱢᱮᱱᱟᱜᱼᱟ᱾ ᱟᱵᱚᱣᱟᱜ ᱠᱟᱛᱷᱟ, ᱥᱟᱱᱛᱟᱲ ᱫᱚᱢ ᱧᱮᱞ ᱠᱷᱟᱱ ᱜᱮ ᱥᱮ ᱢᱩᱸᱰᱟᱹ ᱠᱚ ᱵᱷᱩᱭᱟᱹ ᱠᱚᱢ ᱧᱮᱞ ᱠᱚ ᱠᱷᱟᱱ ᱴᱷᱟᱹᱣᱠᱟᱹ ᱠᱚᱣᱟ, ᱱᱩᱠᱩ ᱫᱚ ᱟᱹᱫᱤᱵᱟᱹᱥᱤ ᱠᱟᱱᱟ ᱠᱚ᱾ ᱟᱹᱫᱤᱵᱟᱹᱥᱤ ᱠᱟᱱᱟ ᱠᱚ᱾ ᱦᱮᱸ, ᱟᱨ ᱱᱚᱝᱠᱟ ᱚᱱᱠᱟᱱ ᱪᱤᱱᱦᱟᱹ ᱛᱟᱦᱮᱸ ᱫᱚᱨᱠᱟᱨ ᱠᱟᱱᱟ, ᱰᱤᱥᱴᱤᱝᱴᱤᱵᱷ ᱠᱟᱞᱪᱟᱨ ᱛᱟᱦᱮᱸ ᱫᱚᱨᱠᱟᱨ ᱠᱟᱱᱟ᱾ ᱟᱨ ᱢᱤᱫᱴᱟᱝ ᱛᱟᱦᱮᱸ ᱠᱟᱱᱟ ᱡᱟᱦᱟᱸ ᱱᱩᱠᱩ ᱫᱚ ᱵᱤᱨ ᱵᱩᱨᱩ ᱠᱚᱨᱮ ᱠᱚ ᱛᱟᱦᱮᱱᱟ, ᱵᱤᱨ ᱵᱩᱨᱩ ᱠᱚ ᱤᱭᱟᱹ ᱠᱚᱨᱮ ᱠᱚ ᱡᱟᱹᱥᱛᱤ ᱠᱚ ᱛᱟᱦᱮᱱᱟ, ᱡᱟᱦᱟᱸ ᱫᱚ ᱡᱤᱭᱳᱜᱨᱟᱯᱷᱤᱠᱟᱞ ᱟᱭᱥᱳᱞᱮᱥᱚᱱ ᱠᱚ ᱢᱮᱛᱟᱜ ᱠᱟᱱᱟ᱾ ᱟᱨ ᱚᱠᱟ ᱞᱮᱠᱟ ᱡᱮ ᱱᱩᱠᱩ ᱦᱚᱲ ᱠᱚᱫᱚ ᱡᱟᱦᱟᱸᱭ ᱠᱚ ᱮᱴᱟᱜ ᱦᱚᱲ ᱛᱚᱛᱷᱟᱠᱚᱛᱷᱤᱛᱚ ᱥᱚᱵᱽᱵᱷᱚ ᱦᱚᱲ ᱥᱟᱶᱛᱮ ᱴᱷᱤᱠ ᱴᱷᱟᱠ ᱵᱟᱠᱚ ᱜᱟᱯᱟᱞ ᱢᱟᱨᱟᱣ ᱫᱟᱲᱮᱭᱟᱜᱼᱟ, ᱦᱮᱸ, ᱡᱟᱦᱟᱱᱟᱜ ᱟᱠᱚᱣᱟᱜ ᱠᱟᱛᱷᱟ ᱠᱚ ᱵᱟᱠᱚ ᱞᱟᱹᱭ ᱫᱟᱲᱮᱭᱟᱜᱼᱟ, ᱡᱮ ᱚᱱᱠᱟ ᱡᱮ ᱚᱱᱟ ᱡᱟᱦᱟᱸ ᱠᱚ ᱢᱮᱛᱟᱜ ᱠᱟᱱᱟ ᱥᱟᱭᱱᱮᱥ ᱚᱯᱷ ᱠᱚᱱᱴᱟᱠᱴ, ᱢᱟᱱᱮ ᱩᱱᱠᱩ ᱥᱟᱶ ᱨᱚᱯᱚᱲ ᱞᱟᱹᱜᱤᱫ ᱛᱮᱠᱷᱟᱱ ᱜᱮ ᱠᱟᱹᱴᱤᱡ ᱞᱟᱡᱟᱣ ᱠᱚ ᱵᱩᱡᱷᱟᱹᱣᱟ, ᱱᱚᱣᱟ ᱢᱮᱱᱟᱜ ᱟᱱ ᱛᱟᱠᱚᱣᱟ᱾ ᱟᱨ ᱢᱤᱫᱴᱟᱝ ᱡᱟᱦᱟᱸ ᱤᱭᱟᱹ ᱠᱟᱱᱟ, ᱚᱱᱟ ᱫᱚ ᱠᱟᱱᱟ ᱵᱮᱠᱣᱟᱨᱰᱱᱮᱥ, ᱚᱱᱟ ᱫᱚ ᱠᱟᱱᱟ ᱤᱠᱳᱱᱚᱢᱤᱠᱮᱞᱤ ᱵᱷᱤ ᱟᱨ ᱤᱭᱟᱹ ᱠᱟᱱᱟ ᱥᱳᱥᱟᱞᱤ ᱵᱷᱤ᱾ ᱛᱚ ᱥᱳᱥᱟᱞ ᱛᱮᱦᱚᱸ ᱟᱨ ᱤᱠᱳᱱᱚᱢᱤᱠ, ᱚᱨᱛᱷᱚᱱᱤᱛᱤ ᱛᱮ ᱟᱨ ᱥᱟᱢᱟᱡᱤᱠ ᱛᱮ ᱵᱮᱠᱣᱟᱨᱰ ᱦᱩᱭ ᱫᱚᱨᱠᱟᱨ ᱠᱟᱱᱟ᱾ ᱢᱮᱱᱠᱷᱟᱱ ᱠᱩᱲᱵᱤ ᱠᱚᱣᱟᱜ ᱡᱟᱦᱟᱸ ᱦᱟᱥᱟ ᱡᱟᱭᱜᱟ ᱢᱮᱱᱟᱜ ᱟᱱ ᱛᱟᱠᱚᱣᱟ, ᱩᱱᱠᱩ ᱡᱟᱦᱟᱸ ᱞᱮᱠᱟ ᱵᱨᱟᱦᱢᱚᱱ ᱥᱟᱶᱛᱮ, ᱢᱟᱱᱮ ᱵᱟᱢᱲᱮ ᱥᱟᱶᱛᱮ ᱩᱱᱠᱩᱣᱟᱜ ᱡᱟᱦᱟᱸ ᱫᱚᱦᱚᱨᱚᱢ ᱢᱚᱦᱚᱨᱚᱢ ᱢᱮᱱᱟᱜ ᱟᱱ ᱛᱟᱠᱚᱣᱟ, ᱚᱸᱰᱮ ᱠᱷᱚᱱ ᱵᱟᱵᱚᱱ ᱯᱨᱚᱢᱟᱱ ᱫᱟᱲᱮᱭᱟᱜᱼᱟ ᱱᱩᱠᱩ ᱡᱮ ᱥᱟᱢᱟᱡᱤᱠ ᱵᱷᱟᱵᱽ ᱛᱮᱫᱚ ᱩᱱᱠᱩ ᱫᱚᱠᱚ ᱵᱮᱠᱣᱟᱨᱰ ᱜᱮ ᱢᱮᱱᱛᱮ, ᱚᱱᱟ ᱫᱚ ᱵᱟᱝ ᱜᱟᱱᱚᱜᱼᱟ᱾ ᱟᱨ ᱦᱟᱥᱟ ᱡᱟᱭᱜᱟ ᱡᱟ ᱢᱮᱱᱟᱜ ᱟᱱ ᱛᱟᱠᱚᱣᱟ, ᱟᱨᱛᱷᱤᱠ ᱵᱷᱟᱵᱽ ᱛᱮ ᱥᱮ ᱵᱮᱥᱤ ᱜᱮᱛᱟ ᱠᱚᱣᱟ᱾ ᱦᱮᱸ, ᱤᱭᱟᱹ ᱠᱟᱱᱟ, ᱢᱤᱫᱴᱟᱝ ᱜᱚᱲ, ᱢᱤᱫᱴᱟᱝ ᱤᱭᱟᱹ ᱡᱟᱦᱟᱸ ᱛᱟᱦᱮᱸ ᱫᱚᱨᱠᱟᱨ, ᱢᱤᱫᱴᱟᱝ ᱟᱹᱫᱤᱵᱟᱹᱥᱤᱭᱟᱜ ᱡᱟᱦᱟᱸ ᱞᱤᱵᱷᱤᱝ ᱥᱴᱮᱱᱰᱟᱨᱰ ᱛᱟᱦᱮᱸ ᱠᱟᱱᱟ, ᱚᱱᱟ ᱠᱷᱚᱱ ᱫᱚ ᱱᱩᱠᱩᱣᱟᱜ ᱫᱚ ᱟᱹᱰᱤ ᱪᱮᱛᱟᱱ ᱫᱷᱟᱯ ᱨᱮ ᱠᱟᱱᱟ ᱠᱚ᱾ ᱚᱱᱟ ᱦᱚᱛᱮᱡ ᱛᱮ ᱩᱱᱠᱩ ᱫᱚ ST ᱞᱮᱠᱟᱛᱮ ᱥᱮ ᱥᱤᱰᱩᱞ ᱴᱨᱟᱭᱤᱵᱽ ᱞᱮᱠᱟᱛᱮ ᱫᱚ ᱩᱱᱠᱩ ᱫᱚ ᱵᱟᱠᱚ ᱞᱮᱠᱷᱟ ᱫᱟᱲᱮᱭᱟᱜᱼᱟ᱾ ᱟᱪᱪᱷᱟ, ᱚᱸᱰᱮ ᱟᱨᱦᱚᱸ ᱡᱟᱦᱟᱸ ᱞᱮᱠᱟ ᱟᱠᱚᱣᱟᱜ ᱡᱟᱦᱟᱸ ᱟᱱᱫᱳᱞᱚᱱ, ᱪᱮᱫᱟᱜ ᱥᱮ ᱢᱤᱫᱴᱟᱝ ᱡᱟᱹᱛᱤ ᱥᱟᱝᱵᱤᱫᱷᱟᱱᱤᱠ ᱚᱫᱷᱤᱠᱟᱨ ᱢᱮᱱᱟᱜ ᱛᱟᱭᱟ, ᱟᱡ ᱥᱚᱝᱵᱤᱫᱷᱟᱱ ᱛᱟᱞᱟᱛᱮ ᱥᱮ ᱥᱟᱝᱵᱤᱫᱷᱟᱱᱤᱠ ᱞᱮᱠᱟᱛᱮ ᱟᱡ ᱞᱟᱹᱲᱦᱟᱹᱭ ᱫᱟᱲᱮᱭᱟᱜᱼᱟ ᱥᱮ ᱟᱱᱫᱳᱞᱚᱱ ᱫᱟᱲᱮᱭᱟᱜᱼᱟ ᱰᱟᱦᱟᱨ ᱨᱮ ᱟᱬᱜᱚ ᱠᱟᱛᱮ᱾ ᱢᱮᱱᱠᱷᱟᱱ ᱱᱚᱣᱟ ᱟᱱᱫᱳᱞᱚᱱ ᱠᱟᱛᱮ ᱟᱠᱚ ᱱᱚᱰᱮᱱᱤᱡ ᱨᱟᱡᱽᱡᱚ ᱥᱚᱨᱠᱟᱨ, ᱢᱟᱱᱮ ᱯᱚᱥᱪᱤᱢ ᱵᱟᱝᱞᱟ ᱨᱤᱱᱤᱡ ᱨᱟᱡᱽᱡᱚ ᱥᱚᱨᱠᱟᱨ ᱱᱤᱛᱚᱜ CRI ᱨᱮᱱᱟᱜ ᱡᱟᱦᱟᱸ ᱠᱚᱢᱤᱴᱢᱮᱱᱴ ᱡᱟᱥᱴᱤᱯᱷᱤᱠᱮᱥᱚᱱ ᱱᱚᱣᱟ ᱠᱮᱱᱫᱨᱚ ᱛᱮᱠᱚ ᱠᱳᱞ ᱦᱚᱪᱚᱭᱮ ᱠᱟᱱᱟ ᱠᱚ᱾ ᱢᱮᱱᱠᱷᱟᱱ ᱡᱚᱠᱷᱚᱱ ᱠᱷᱟᱱ ᱜᱮ ᱱᱚᱵᱟᱱᱱᱚ ᱠᱷᱚᱱᱟᱜ ᱱᱚᱣᱟ ᱤᱫᱤ ᱠᱟᱛᱮ ᱠᱚ ᱞᱟᱹᱭ ᱠᱮᱫᱟ ᱡᱮ ᱵᱟᱝᱟ, ᱥᱮ ᱱᱚᱵᱟᱱᱱᱚ ᱥᱚᱵᱩᱡ ᱥᱚᱝᱠᱮᱛ ᱡᱟᱦᱟᱸ ᱞᱮᱠᱟ ᱧᱟᱢ ᱮᱱᱟ ᱡᱮ ᱟᱠᱚᱣᱟᱜ ᱠᱚᱢᱤᱴᱢᱮᱱᱴ ᱡᱟᱥᱴᱤᱯᱷᱤᱠᱮᱥᱚᱱ ᱠᱮᱱᱫᱨᱚ ᱥᱚᱨᱠᱟᱨ ᱴᱷᱮᱱ ᱥᱮ ᱫᱤᱞᱞᱤ ᱠᱚ ᱠᱳᱞ ᱟᱠᱚ, ᱱᱤᱝᱠᱟᱹᱱᱟᱜ ᱡᱚᱠᱷᱚᱱ ᱠᱷᱟᱱ ᱜᱮ ᱞᱟᱹᱭ ᱮᱱᱟ, ᱤᱱᱟᱹ ᱯᱚᱨᱮ ᱠᱷᱟᱱ ᱜᱮ ᱱᱚᱣᱟ 8 ᱛᱟᱹᱨᱤᱠᱷ ᱡᱟᱦᱟᱸ ᱢᱤᱫᱴᱟᱝ ᱵᱟᱝᱞᱟ ᱵᱚᱱᱫᱷ ᱪᱟᱞᱟᱣ ᱮᱱᱟ, ᱱᱚᱣᱟ ᱵᱟᱝᱞᱟ ᱵᱚᱱᱫᱷ ᱯᱮ ᱠᱚᱨᱟᱣ ᱠᱮᱫᱟ, ᱢᱟᱱᱮ ᱩᱱᱠᱩ ᱠᱚ ᱞᱟᱹᱭ ᱮᱫᱟ ᱡᱮ ᱠᱚᱢᱤᱴᱢᱮᱱᱴ ᱡᱟᱥᱴᱤᱯᱷᱤᱠᱮᱥᱚᱱ ᱠᱳᱞ ᱞᱟᱹᱜᱤᱫ ᱛᱮ ᱱᱩᱠᱩ ᱠᱚ ᱵᱤᱨᱳᱫᱷᱤᱛᱟᱭᱮᱫᱟ᱾ ᱢᱮᱱᱠᱷᱟᱱ ᱟᱠᱚᱣᱟᱜ ᱱᱚᱣᱟ ᱠᱚᱢᱤᱴᱢᱮᱱᱴ ᱡᱟᱥᱴᱤᱯᱷᱤᱠᱮᱥᱚᱱ ᱠᱳᱞ ᱞᱟᱹᱜᱤᱫ ᱟᱯᱮ ᱵᱤᱨᱳᱫᱷᱤᱛᱟ ᱯᱮ ᱪᱮᱫᱟᱜ? ᱪᱮᱫᱟᱜ ᱥᱮ ᱢᱤᱫᱴᱟᱝ ᱡᱟᱹᱛᱤ ᱟᱭᱟᱜ ᱦᱚᱠ ᱟᱹᱭᱫᱟᱹᱨ ᱟᱹᱫᱟᱹᱭ ᱞᱟᱹᱜᱤᱫ ᱮ ᱞᱟᱹᱲᱦᱟᱹᱭ ᱫᱟᱲᱮᱭᱟᱜᱼᱟ, ᱵᱟᱝ ᱨᱟᱡᱽᱡᱚ ᱴᱷᱮᱱ ᱟᱹᱨᱡᱤ ᱫᱚᱦᱚ ᱫᱟᱲᱮᱭᱟᱜᱼᱟ᱾ ᱢᱮᱱᱠᱷᱟᱱ ᱡᱚᱠᱷᱚᱱ ᱠᱷᱟᱱ ᱟᱹᱨᱡᱤ ᱠᱚ ᱫᱚᱦᱚᱭ ᱫᱟᱠᱚ, ᱱᱚᱣᱟ ᱨᱮ ᱟᱯᱮᱭᱟᱜ ᱵᱤᱨᱳᱫᱷᱤᱛᱟ ᱫᱚ ᱪᱮᱫᱟᱜ? ᱯᱳᱭᱞᱳ ᱠᱟᱛᱷᱟ ᱦᱩᱭᱩᱜ ᱠᱟᱱᱟ, ᱥᱤᱟᱨᱟᱭ ᱨᱤᱯᱳᱨᱴ ᱯᱩᱱ ᱫᱷᱟᱣ ᱪᱟᱞᱟᱣ ᱟᱠᱟᱱᱟ, ᱯᱩᱱ ᱫᱷᱟᱣ ᱨᱤᱡᱮᱠᱴ ᱠᱟᱛᱮ ᱦᱮᱡ ᱟᱠᱟᱱᱟ᱾ ᱟᱪᱪᱷᱟ᱾ ᱯᱩᱱ ᱫᱷᱟᱣ ᱜᱮ ᱡᱟᱦᱟᱸ ᱤᱭᱟᱹ ᱠᱟᱱᱟ, ᱚᱱᱟ ᱠᱚᱢᱤᱴ ᱟᱨ ᱤᱭᱟᱹ ᱡᱟᱥᱴᱤᱯᱷᱤᱠᱮᱥᱚᱱ ᱡᱟᱦᱟᱸ ᱠᱟᱛᱷᱟ, ᱱᱚᱣᱟ ᱫᱚ ᱯᱩᱱ ᱫᱷᱟᱣ ᱠᱚ ᱤᱭᱟᱹ ᱠᱟᱱᱟ, ᱠᱚ ᱠᱳᱞ ᱟᱠᱟᱫᱟ ᱠᱚ, ᱛᱚ ᱯᱩᱱ ᱫᱷᱟᱣ ᱜᱮ ᱨᱤᱡᱮᱠᱴ ᱟᱠᱟᱱᱟ᱾ ᱟᱫᱚ ᱢᱤᱫᱴᱟᱝ ᱡᱤᱱᱤᱥ ᱦᱩᱭᱩᱜ ᱠᱟᱱᱟ, ᱠᱟᱞᱪᱟᱨᱟᱞ, ᱢᱟᱱᱮ ᱡᱟᱦᱟᱸ CRI report, Cultural Research Institute, ᱩᱱᱠᱩ ᱠᱤ ᱠᱩᱲᱵᱤ ᱠᱚᱣᱟᱜ ᱚᱱᱟ ᱱᱟᱣᱟ ᱠᱟᱨᱛᱮ ᱠᱳᱱᱳ ᱱᱟᱜᱟᱢᱮ ᱵᱮᱱᱟᱣᱟ? ᱢᱟᱱᱮ ᱡᱟᱦᱟᱸ ᱩᱱᱠᱩ ᱫᱚᱠᱚ ᱟᱹᱫᱤᱵᱟᱹᱥᱤ ᱠᱟᱱᱟ, ᱚᱸᱰᱮ ᱛᱟᱨ ᱢᱟᱱᱮ ᱥᱤᱟᱨᱟᱭ ᱛᱮ ᱮᱲᱮ ᱠᱟᱛᱷᱟ ᱞᱟᱹᱭ ᱦᱩᱭᱩᱜ ᱛᱟᱭᱟ᱾ ᱟᱪᱪᱷᱟ᱾ ᱡᱮ ᱱᱩᱠᱩ ᱫᱚᱠᱚ ᱨᱮᱸᱜᱮᱡ ᱜᱮᱭᱟ, ᱱᱩᱠᱩ ᱫᱚ ᱥᱟᱭᱱᱮᱥ ᱚᱯᱷ ᱠᱚᱱᱴᱟᱠᱴ ᱢᱮᱱᱟᱜ ᱛᱟᱠᱚᱣᱟ, ᱢᱟᱱᱮ ᱦᱚᱲ ᱥᱟᱶ ᱵᱟᱠᱚ ᱤᱭᱟᱹ ᱫᱟᱲᱮᱭᱟᱜᱼᱟ᱾ ᱛᱟᱨᱯᱚᱨᱮ ᱩᱱᱠᱩᱣᱟᱜ ᱫᱚ ᱟᱞᱟᱫᱟ ᱠᱟᱞᱪᱟᱨ ᱢᱮᱱᱟᱜ ᱛᱟᱠᱚᱣᱟ᱾ ᱦᱮᱸ, ᱵᱟᱢᱵᱲᱮ ᱟᱛᱮ ᱠᱚ ᱵᱨᱟᱦᱢᱚᱱᱱᱚᱵᱟᱫ ᱟᱣᱛᱟ ᱨᱮᱱ ᱫᱚᱠᱚ ᱵᱟᱝ ᱠᱟᱱᱟ᱾ ᱱᱚᱝᱠᱟᱱᱟᱜ ᱜᱮ ᱥᱤᱟᱨᱟᱭ ᱠᱤ ᱚᱱᱟ ᱩᱱᱤ ᱵᱮᱱᱟᱣ ᱟᱠᱚᱣᱟᱭ? ᱛᱟ ᱩᱱᱠᱩ ᱡᱟᱦᱟᱸ ᱡᱟᱹᱛᱤᱭᱟᱜ ᱞᱟᱦᱟ ᱠᱷᱚᱱ ᱜᱮ ᱵᱟᱹᱱᱩᱜ ᱟᱱ ᱛᱟᱭᱟ, ᱛᱟᱦᱚᱞᱮ ᱠᱚ ᱥᱤᱟᱨᱟᱭ ᱨᱤᱯᱳᱨᱴ ᱫᱚ ᱪᱤᱠᱟᱹᱛᱮ ᱯᱟᱞᱴᱟᱣ ᱠᱟᱛᱮ ᱩᱱᱠᱩ ᱫᱚᱠᱚ ᱥᱤᱟᱨᱟᱭ ᱫᱚ ᱱᱟᱣᱟ ᱠᱟᱛᱮ ᱢᱳᱰᱤᱯᱷᱤᱠᱮᱥᱚᱱ ᱠᱟᱛᱮ ᱠᱚ ᱡᱟᱥᱴᱤᱯᱷᱤᱠᱮᱥᱚᱱ ᱮ ᱮᱢᱟ? ᱚᱱᱟ ᱫᱚ ᱵᱟᱝ ᱥᱚᱢᱵᱷᱚᱵ ᱠᱟᱱᱟ᱾ ᱚᱱᱟ ᱦᱚᱛᱮᱡ ᱛᱮᱜᱮ ᱵᱟᱝ ᱦᱩᱭᱩᱜ ᱠᱟᱱ ᱛᱟᱠᱚᱣᱟ᱾ ᱛᱟᱦᱚᱞᱮ ᱛᱮᱦᱮᱧ ᱡᱟᱦᱟᱸ ᱥᱤᱟᱨᱟᱭ ᱨᱤᱯᱳᱨᱴ ᱪᱮᱛᱟᱱ ᱨᱮ ᱡᱟᱦᱟᱸ ᱟᱞᱮ ᱞᱮ ᱵᱚᱛᱚᱨᱚᱜ ᱠᱟᱱᱟ, ᱟᱞᱮ ᱞᱮ ᱵᱚᱛᱚᱨᱚᱜ ᱠᱟᱱᱟ, ᱡᱮᱦᱮᱛᱩ ᱠᱩᱲᱵᱤ ᱫᱚ ᱚᱨᱛᱷᱚᱱᱳᱭᱛᱤᱠ ᱵᱷᱟᱵᱽᱛᱮ ᱮᱵᱚᱝ ᱞᱮᱠᱷᱟ ᱯᱚᱲᱟ ᱛᱮ, ᱚᱞᱚᱜ ᱯᱟᱲᱦᱟᱣ ᱛᱮ ᱠᱟᱹᱴᱤᱡ ᱠᱚ ᱞᱟᱦᱟ ᱜᱮᱭᱟ ᱮᱵᱚᱝ ᱠᱟᱹᱴᱤᱡ ᱠᱚ ᱡᱩᱢᱤᱫ ᱧᱚᱜ ᱜᱮᱭᱟ᱾ ᱱᱩᱠᱩ ᱯᱨᱮᱥᱟᱨ ᱠᱟᱛᱮ ᱨᱟᱡᱽᱱᱳᱭᱛᱤᱠ ᱵᱷᱟᱵᱽᱛᱮ ᱥᱚᱨᱠᱟᱨ ᱠᱚ ᱵᱟᱫᱽᱫᱷᱚᱭᱮ ᱞᱟᱹᱜᱤᱫᱚᱜ ᱠᱟᱱᱟ ᱡᱮ ᱟᱠᱚ ᱯᱷᱮᱵᱟᱨ ᱨᱮ ᱥᱤᱟᱨᱟᱭ ᱨᱤᱯᱳᱨᱴ ᱵᱮᱱᱟᱣ ᱠᱟᱛᱮ ᱡᱮᱱᱚ ᱠᱚ ᱵᱷᱮᱡᱟᱭ ᱢᱟ᱾ ᱮᱵᱚᱝ ᱱᱚᱜᱼᱚᱭ ᱡᱮ ᱥᱚᱨᱠᱟᱨ ᱡᱮ ᱱᱚᱣᱟ ᱠᱚᱨᱟᱣ ᱞᱟᱹᱜᱤᱫᱚᱜ ᱯᱟᱞᱮᱱ ᱮ ᱠᱚᱨᱟᱣ, ᱱᱚᱜᱼᱚᱭ ᱡᱮ ᱱᱚᱵᱟᱱᱱᱚ ᱨᱮ ᱦᱚᱦᱚᱣᱟᱫ ᱠᱚᱣᱟ ᱠᱩᱲᱵᱤ ᱱᱮᱛᱟ ᱠᱚ, ᱱᱚᱣᱟ ᱠᱷᱚᱱ ᱟᱞᱮᱭᱟᱜ ᱦᱚᱸ ᱠᱟᱹᱴᱤᱡ ᱵᱚᱛᱚᱨ ᱫᱚ ᱢᱮᱱᱟᱜᱼᱟ ᱡᱮ ᱥᱚᱨᱠᱟᱨ ᱪᱮᱫ ᱮ ᱠᱷᱮᱞ ᱠᱟᱱᱟ, ᱟᱞᱮ ᱵᱟᱝᱞᱮ ᱵᱩᱡᱷᱟᱹᱣ ᱫᱟᱲᱮᱭᱟᱜ ᱠᱟᱱᱟ᱾ ᱛᱚ ᱟᱞᱮ ᱦᱚᱸ ᱥᱚᱨᱠᱟᱨ ᱞᱮ ᱵᱟᱰᱟᱭ ᱦᱚᱪᱚᱭᱮ ᱠᱟᱱᱟ, ᱟᱢ ᱡᱩᱫᱤ ᱠᱩᱲᱢᱤ ᱠᱚ ᱡᱩᱫᱤ ᱠᱚ ᱢᱟᱱᱮ ᱚᱱᱱᱟᱭ ᱵᱷᱟᱵᱽᱛᱮ, ᱵᱮᱟᱹᱨᱤ ᱵᱷᱟᱵᱽᱛᱮ ᱟᱢ ᱡᱩᱫᱤ ᱩᱱᱠᱩᱢ ᱟᱫᱚ ST ᱛᱟᱹᱞᱤᱠᱟ ᱨᱮᱢ ᱥᱟᱢᱵᱟᱣ ᱠᱚᱣᱟ, ᱛᱟᱦᱚᱞᱮ ᱠᱤᱱᱛᱩ ᱟᱞᱮ ᱦᱚᱸ ᱠᱤᱱᱛᱩ ᱵᱷᱟᱜᱮ ᱢᱮᱫ ᱛᱮᱫᱚ ᱵᱟᱞᱮ ᱧᱮᱞ ᱢᱮᱭᱟ ᱮᱵᱚᱝ ᱱᱚᱣᱟ ᱨᱮᱱᱟᱜ ᱡᱳᱜᱽᱜᱚ ᱡᱚᱵᱟᱵ ᱮᱢ ᱞᱟᱹᱜᱤᱫ ᱞᱮ ᱥᱟᱯᱲᱟᱜ᱾ ᱟᱪᱪᱷᱟ, ᱚᱱᱟ ᱥᱟᱶ ᱥᱟᱶᱛᱮ ᱱᱤᱛᱚᱜ ᱡᱟᱦᱟᱸ ᱞᱮᱠᱟ ᱱᱚᱰᱮ ᱧᱮᱞ ᱮᱱᱟ, ᱱᱚᱣᱟ ᱟᱱᱫᱳᱞᱚᱱ ᱪᱟᱞᱟᱣ ᱮᱱᱟ 8 ᱛᱟᱹᱨᱤᱠᱷ, 8ᱮᱭ ᱡᱩᱱ᱾ ᱟᱱᱫᱳᱞᱚᱱ ᱯᱚᱨᱮ ᱜᱮ ᱟᱨ ᱵᱟᱝ ᱟᱱᱫᱳᱞᱚᱱ ᱞᱟᱦᱟ ᱦᱚᱸ ᱧᱮᱞ ᱟᱠᱟᱱᱟ ᱢᱤᱫᱴᱟᱝ ᱡᱤᱱᱤᱥ, ᱵᱟᱝ ᱢᱤᱫᱴᱟᱝ ᱠᱩᱠᱞᱤ ᱨᱟᱠᱟᱵ ᱠᱟᱱᱟ ᱟᱹᱰᱤ ᱟᱭᱢᱟ ᱡᱟᱭᱜᱟ ᱨᱮ, ᱥᱚᱢᱚᱭ ᱨᱮ ᱥᱮ ᱟᱹᱰᱤ ᱟᱭᱢᱟ ᱡᱟᱭᱜᱟ ᱨᱮ, ᱡᱟᱦᱟᱸ ᱫᱚ ᱦᱩᱭᱩᱜ ᱠᱟᱱᱟ, ᱵᱤᱥᱮᱥ ᱠᱟᱛᱮ ᱱᱚᱰᱮ ᱡᱩᱫᱤᱢ ᱧᱮᱞᱟ, ᱡᱷᱟᱲᱜᱨᱟᱢ ᱨᱮᱱᱟᱜ ᱡᱟᱦᱟᱸ ᱥᱚᱵᱷᱟ ᱦᱩᱭᱱᱟ, ᱱᱚᱣᱟ ᱟᱱᱫᱳᱞᱚᱱ ᱞᱟᱦᱟ ᱟᱨ ᱟᱱᱫᱳᱞᱚᱱ ᱛᱟᱭᱱᱚᱢ ᱯᱨᱮᱥ ᱢᱤᱴ ᱨᱮᱦᱚᱸ ᱚᱱᱟ ᱚᱡᱤᱛ ᱢᱟᱦᱟᱛᱚᱭ ᱞᱟᱹᱭ ᱠᱮᱫᱟ ᱡᱮ ᱱᱚᱣᱟ ᱟᱱᱫᱳᱞᱚᱱ ᱡᱟᱦᱟᱸ ᱠᱤᱪᱷᱩᱜᱟᱱ ᱟᱹᱫᱤᱵᱟᱹᱥᱤ ᱥᱚᱝᱜᱚᱴᱷᱚᱱ ᱠᱚᱣᱟᱜ ᱡᱟᱦᱟᱸ ᱠᱤᱪᱷᱩᱜᱟᱱ ᱟᱱᱫᱳᱞᱚᱱ, ᱢᱟᱱᱮ ᱠᱤᱪᱷᱩᱜᱟᱱ ᱟᱹᱫᱤᱵᱟᱹᱥᱤ ᱥᱚᱝᱜᱚᱴᱷᱚᱱ ᱠᱚᱣᱟᱜ ᱟᱱᱫᱳᱞᱚᱱ, ᱡᱟᱦᱟᱸ ᱱᱚᱣᱟ ᱟᱱᱫᱳᱞᱚᱱ ᱴᱟᱜ ᱫᱚ ᱨᱟᱡᱽᱡᱚ ᱥᱚᱨᱠᱟᱨᱟᱜ ᱱᱚᱣᱟ ᱛᱟᱭᱱᱚᱢ ᱨᱮ ᱢᱤᱫ ᱢᱟᱨᱟᱝ ᱦᱟᱛ ᱢᱮᱱᱟᱜᱼᱟ ᱥᱮ ᱩᱱᱠᱩᱣᱟᱜ ᱢᱤᱫᱴᱟᱝ ᱜᱚᱲᱚ ᱢᱮᱱᱟᱜᱼᱟ, ᱱᱚᱣᱟᱴᱟᱜ ᱠᱟᱛᱷᱟ ᱦᱚᱸᱭ ᱞᱟᱹᱭ ᱮᱫᱟᱭ᱾ ᱛᱟᱦᱚᱞᱮ ᱠᱤ ᱨᱟᱡᱽᱡᱚ ᱥᱚᱨᱠᱟᱨ ᱥᱟᱶ ᱥᱟᱯᱟᱵ ᱤᱫᱤ ᱠᱟᱛᱮ ᱜᱮ ᱱᱚᱣᱟ ᱟᱱᱫᱳᱞᱚᱱ ᱫᱚᱯᱮ ᱠᱚᱨᱟᱣ ᱮᱫᱟ ᱛᱮᱦᱮᱧ? ᱢᱚᱴᱮ ᱵᱟᱝ, ᱱᱚᱣᱟ ᱫᱚ ᱤᱧ ᱪᱚᱨᱚᱢ ᱤᱧ ᱵᱤᱨᱳᱫᱷᱤᱛᱟᱭᱮᱫᱟ᱾ ᱱᱟᱭ ᱟᱞᱮ ᱡᱮ ᱡᱚᱠᱷᱚᱱ ᱯᱳᱭᱞᱳ ᱯᱷᱳᱨᱟᱢ ᱨᱮ ᱵᱮᱱᱟᱣ 14ᱴᱤ ᱜᱟᱶᱛᱟ ᱠᱚ ᱛᱟᱦᱮᱸ ᱠᱟᱱᱟ, ᱱᱤᱛᱚᱜ ᱚᱱᱟ ᱡᱟᱭᱜᱟ ᱨᱮ 36ᱴᱤ ᱜᱟᱶᱛᱟ ᱠᱚ ᱥᱮᱴᱮᱨ ᱟᱠᱟᱱᱟ᱾ ᱢᱟᱱᱮ ᱡᱟᱦᱟᱸ ST ᱠᱚ ᱯᱟᱲᱟᱜ ᱟᱠᱚ᱾ ᱫᱤᱱ ᱠᱮ ᱫᱤᱱ ᱵᱟᱲᱦᱟᱣ ᱪᱟᱞᱟᱜ ᱠᱟᱱᱟ, ᱮᱵᱚᱝ 40ᱴᱤ ᱜᱟᱶᱛᱟ ᱡᱟᱦᱟᱸ ᱟᱹᱫᱤᱵᱟᱹᱥᱤ ᱠᱚ ᱢᱮᱱᱟᱜ ᱠᱟᱜ ᱠᱚᱣᱟ, 40ᱴᱤ ᱩᱯᱚᱡᱟᱹᱛᱤ, ᱢᱟᱱᱮ ᱡᱟᱦᱟᱸ ᱟᱹᱫᱤᱵᱟᱹᱥᱤ, ᱩᱱᱠᱩ ᱡᱷᱚᱛᱚ ᱢᱤᱫᱴᱟᱝ ᱪᱷᱟᱛᱟ ᱞᱟᱛᱟᱨ ᱨᱮᱠᱚ ᱦᱤᱡᱩᱜ ᱠᱟᱱᱟ᱾ ᱛᱚ ᱱᱩᱱᱟᱹᱜ ᱦᱚᱲ ᱟᱛᱮ ᱡᱟᱦᱟᱸ ᱞᱟᱹᱲᱦᱟᱹᱭ, ᱚᱱᱟ ᱛᱷᱚᱲᱤ ᱥᱚᱨᱠᱟᱨ ᱴᱷᱮᱱ ᱥᱟᱦᱟᱡᱽᱡᱚ ᱦᱟᱛᱟᱣ ᱦᱩᱭᱩᱜᱼᱟ᱾ ᱟᱪᱪᱷᱟ᱾ ᱟᱨ ᱱᱚᱣᱟ ᱫᱚ ᱦᱩᱭᱩᱜ ᱠᱟᱱᱟ ᱟᱹᱫᱤᱵᱟᱹᱥᱤᱭᱟᱜ ᱵᱟᱧᱪᱟᱣ ᱨᱮᱱᱟᱜ ᱞᱟᱹᱲᱦᱟᱹᱭ ᱠᱟᱱᱟ, ᱱᱩᱠᱩ ᱚᱥᱛᱤᱛᱛᱚ ᱚᱠᱟ ᱞᱮᱠᱟᱛᱮ ᱠᱚ ᱵᱟᱧᱪᱟᱣ, ᱚᱱᱟ ᱨᱮᱱᱟᱜ ᱞᱟᱹᱲᱦᱟᱹᱭ ᱠᱟᱱᱟ᱾ ᱚᱱᱟ ᱫᱚ ᱚᱠᱚᱭ ᱛᱤᱨᱮ ᱫᱳᱜ ᱢᱮᱭᱟ ᱥᱮ ᱵᱟᱭ ᱫᱳᱜ ᱢᱮᱭᱟ, ᱚᱱᱟ ᱨᱮᱱᱟᱜ ᱠᱟᱛᱷᱟ ᱫᱚ ᱵᱟᱝ ᱠᱟᱱᱟ᱾ ᱵᱚᱨᱚᱝ ᱠᱩᱲᱵᱤ ᱠᱚ ᱟᱠᱚ ᱡᱟᱦᱟᱸ ᱞᱮᱠᱟ ᱠᱚ ᱠᱟᱹᱢᱤ ᱠᱟᱱᱟ, ᱟᱠᱚ ᱦᱟᱹᱱᱤ ᱨᱟᱡᱽᱱᱤᱛᱤᱠ ᱫᱚᱞ ᱴᱷᱮᱱ, ᱱᱩᱭ ᱨᱟᱡᱽᱱᱤᱛᱤᱠ ᱫᱚᱞ ᱴᱷᱮᱱ ᱠᱚ ᱥᱟᱦᱟᱡᱽᱡᱚ ᱠᱚ ᱧᱟᱢ ᱮᱫᱟ, ᱚᱱᱟ ᱦᱚᱛᱮᱡ ᱛᱮᱜᱮ ᱱᱚᱣᱟ ᱠᱟᱛᱷᱟ ᱠᱚ ᱞᱟᱹᱭ ᱮᱫᱟ᱾ ᱫᱤᱞᱤᱯ ᱜᱷᱳᱥᱮ ᱞᱟᱹᱭ ᱠᱮᱫᱟ, "ᱤᱧ ᱴᱟᱠᱟᱧ ᱮᱢ ᱠᱟᱫ ᱠᱚᱣᱟ", ᱱᱩᱠᱩ ᱫᱤᱞᱞᱤ ᱠᱚ ᱪᱟᱞᱟᱜ ᱠᱟᱱᱟ, ᱴᱨᱮᱱ ᱵᱩᱠ ᱠᱟᱛᱮ, ᱚᱱᱟ ᱱᱤᱥᱪᱚᱭ ᱡᱟᱦᱟᱸ ᱞᱮᱠᱟ ᱴᱟᱠᱟ ᱠᱚ ᱧᱟᱢ ᱮᱫᱟ, ᱚᱱᱟ ᱟᱠᱚ ᱠᱚ ᱧᱟᱢᱮᱫ ᱠᱷᱟᱹᱛᱤᱨ ᱛᱮ ᱟᱠᱚ ᱫᱚᱠᱚ ᱢᱚᱱᱮᱭᱮᱫᱟ ᱡᱮ ᱱᱩᱠᱩ ᱱᱚᱝᱠᱟ, ᱢᱟᱱᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮ ᱱᱩᱠᱩ ᱯᱷᱳᱨᱟᱢ, ᱱᱩᱠᱩ ᱡᱟᱹᱱᱤᱡ ᱴᱟᱠᱟ ᱠᱚ ᱧᱟᱢ ᱮᱫᱟ᱾ ᱱᱚᱰᱮ ᱤᱧ ᱫᱨᱤᱲᱚ ᱪᱮᱞᱮᱧᱡᱽ ᱤᱧ ᱮᱢ ᱦᱚᱴᱚ ᱠᱟᱜ ᱠᱟᱱᱟ ᱡᱮ ᱛᱮᱦᱮᱧ ᱦᱟᱹᱵᱤᱡ ᱟᱞᱮ ᱡᱟᱦᱟᱸ ᱯᱷᱳᱨᱟᱢ ᱛᱮᱞᱮ ᱞᱟᱹᱲᱦᱟᱹᱭ ᱠᱟᱱᱟ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮ ᱯᱷᱳᱨᱟᱢ, ᱚᱠᱚᱭ ᱦᱚᱸ ᱥᱚᱨᱠᱟᱨ ᱴᱷᱮᱱ ᱠᱷᱚᱱ ᱢᱤᱫ ᱯᱚᱭᱥᱟ ᱵᱟᱞᱮ ᱦᱟᱛᱟᱣ ᱠᱟᱫᱟ ᱟᱨ ᱥᱚᱨᱠᱟᱨ ᱥᱟᱶ ᱠᱳᱱᱳ ᱱᱚᱝᱠᱟᱱᱟᱜ ᱡᱳᱜᱽ ᱥᱟᱡᱚᱥ ᱫᱚ ᱵᱟᱹᱱᱩᱜ ᱟᱱ ᱛᱟᱞᱮᱭᱟ, ᱠᱳᱱᱳ ᱯᱚᱞᱤᱴᱤᱠᱟᱞ ᱯᱟᱨᱴᱤ ᱥᱟᱶ ᱦᱚᱸ ᱡᱳᱜᱽ ᱥᱟᱡᱚᱥ ᱫᱚ ᱵᱟᱹᱱᱩᱜ ᱟᱱ ᱛᱟᱞᱮᱭᱟ᱾ ᱟᱪᱪᱷᱟ, ᱱᱚᱜᱼᱚᱭ ᱱᱤᱭᱟᱹ ᱱᱤᱛᱚᱜ ᱡᱟᱦᱟᱸ ᱞᱮᱠᱟ ᱱᱚᱰᱮ ᱨᱟᱡᱽᱡᱚ ᱥᱚᱨᱠᱟᱨ ᱡᱟᱦᱟᱸ ᱵᱷᱳᱴ ᱵᱮᱝᱠ ᱨᱮᱱᱟᱜ ᱵᱚᱛᱚᱨ ᱦᱚᱪᱚ ᱠᱟᱛᱮ ᱡᱟᱦᱟᱸ ᱞᱮᱠᱟ ᱡᱳᱨ ᱡᱚᱵᱚᱥᱛᱤ ᱠᱟᱛᱮ ᱠᱚᱢᱤᱴᱢᱮᱱᱴ ᱡᱟᱥᱴᱤᱯᱷᱤᱠᱮᱥᱚᱱ ᱠᱳᱞ ᱦᱚᱪᱚᱭᱮ ᱠᱟᱱᱟ, ᱡᱟᱦᱟᱸ ᱠᱟᱛᱷᱟ ᱯᱮ ᱞᱟᱹᱭ ᱛᱟᱵᱚᱱᱟ, ᱱᱚᱣᱟ ᱞᱮᱠᱟᱛᱮ ᱡᱩᱫᱤ ᱨᱟᱡᱽᱡᱚ ᱥᱚᱨᱠᱟᱨ ᱮ ᱠᱳᱞ ᱠᱟᱜᱼᱟᱭ, ᱠᱮᱱᱫᱨᱚ ᱴᱷᱮᱱᱮ ᱠᱳᱞᱟᱭ, ᱛᱟᱦᱚᱞᱮ ᱯᱚᱨᱚᱵᱚᱨᱛᱤ ᱛᱮ ᱟᱯᱮ ᱱᱚᱣᱟ ᱥᱚᱝᱜᱚᱴᱷᱚᱱ ᱯᱟᱦᱴᱟ ᱠᱷᱚᱱᱟᱜ ᱪᱮᱫ ᱞᱮᱠᱟᱱ ᱠᱟᱹᱢᱤ ᱦᱚᱨᱟ ᱯᱮ ᱥᱟᱵᱟ, ᱚᱱᱟ ᱥᱟᱵ ᱥᱟᱯᱲᱟᱣ ᱟᱯᱮ ᱱᱤᱝᱠᱟᱹᱱᱟᱜ? ᱮᱠᱷᱚᱱ ᱪᱮᱫ ᱠᱟᱹᱢᱤ ᱦᱚᱨᱟ ᱥᱟᱵᱚᱜᱼᱟ, ᱚᱱᱟ ᱫᱚ ᱮᱠᱷᱚᱱ ᱵᱟᱝᱞᱮ ᱞᱟᱹᱭ ᱫᱟᱲᱮᱭᱟᱜ ᱠᱟᱱᱟ᱾ ᱛᱚ ᱡᱩᱫᱤ ᱥᱚᱨᱠᱟᱨ ᱡᱩᱫᱤ ᱢᱟᱱᱮ ᱱᱚᱣᱟ ᱡᱟᱥᱴᱤᱯᱷᱤᱠᱮᱥᱚᱱ ᱥᱟᱨᱴᱤᱯᱷᱤᱠᱮᱴ ᱡᱩᱫᱤ ᱠᱩᱲᱵᱤ ᱯᱷᱮᱵᱟᱨ ᱨᱮ ᱚᱞ ᱠᱟᱛᱮ ᱟᱫᱚ ᱠᱳᱞᱟᱭ, ᱛᱟᱦᱚᱞᱮ ᱠᱷᱟᱱ ᱯᱚᱥᱪᱤᱢ ᱵᱟᱝᱞᱟ ᱫᱚ ᱥᱮᱸᱜᱮᱞ ᱡᱩᱞᱩᱜᱼᱟ, ᱱᱤᱭᱟᱹ ᱴᱩᱠᱩᱧ ᱞᱟᱹᱭ ᱫᱟᱲᱮᱭᱟᱜ ᱠᱟᱱᱟ᱾ ᱟᱨ ᱠᱩᱲᱢᱤ ᱠᱚ, ᱱᱤᱛ ᱨᱮᱜᱮᱧ ᱞᱟᱹᱭᱫᱟ, ᱠᱩᱲᱢᱤ ᱠᱚ ᱡᱟᱦᱟᱸ ᱥᱮᱯᱴᱮᱢᱵᱚᱨ ᱨᱮᱱᱟᱜ 20 ᱛᱟᱹᱨᱤᱠᱷ ᱟᱠᱚ ᱠᱚ ᱜᱷᱮᱨᱟᱣ, ᱨᱮᱞ, ᱢᱟᱱᱮ ᱵᱟᱝᱞᱟ ᱵᱚᱱᱫᱷ, ᱡᱷᱟᱲᱠᱷᱚᱸᱰ ᱵᱚᱱᱫᱷ, ᱵᱷᱟᱨᱚᱛ ᱵᱚᱱᱫᱷ ᱠᱚ ᱫᱚᱦᱚᱭ ᱞᱟᱹᱜᱤᱫᱚᱜ ᱠᱟᱱᱟ ᱥᱮ, ᱟᱞᱮ ᱦᱚᱸᱞᱮ ᱞᱟᱹᱭ ᱠᱟᱜ ᱠᱟᱱᱟ, ᱠᱩᱲᱢᱤ ᱡᱩᱫᱤ ᱠᱚ, ᱥᱚᱨᱠᱟᱨ ᱡᱩᱫᱤ ᱩᱱᱠᱩ ᱥᱚᱠᱛᱚ ᱦᱟᱛ ᱛᱮ, ᱢᱟᱱᱮ ᱠᱚᱴᱷᱳᱨ ᱵᱷᱟᱵᱽᱛᱮ ᱩᱱᱠᱩ ᱡᱩᱫᱤ ᱵᱟᱭ ᱴᱮᱠᱮᱞ ᱠᱚᱣᱟ, ᱛᱟᱦᱚᱞᱮ ᱟᱞᱮ ᱦᱚᱸ ᱜᱚᱴᱟ ᱵᱷᱟᱨᱚᱛ, ᱵᱮᱝᱜᱚᱞ, ᱵᱤᱦᱟᱨ, ᱩᱲᱤᱥᱥᱟ, ᱡᱷᱟᱲᱠᱷᱚᱸᱰ, ᱟᱞᱮ ᱦᱚᱸ ᱥᱮᱯᱴᱮᱢᱵᱚᱨ, ᱚᱠᱴᱳᱵᱚᱨ ᱨᱮᱱᱟᱜ ᱯᱳᱭᱞᱳ ᱦᱟᱯᱛᱟ ᱥᱮᱫ ᱟᱞᱮ ᱦᱚᱸ ᱵᱷᱟᱨᱚᱛ ᱡᱮ ᱞᱟᱹᱲᱦᱟᱹᱭ ᱜᱮ ᱵᱚᱱᱫᱷ ᱜᱮ ᱡᱩᱫᱤ ᱞᱟᱹᱲᱦᱟᱹᱭ ᱠᱟᱱ ᱠᱷᱟᱱ, ᱟᱞᱮ ᱦᱚᱸᱞᱮ ᱞᱟᱹᱲᱦᱟᱹᱭᱟ᱾ ᱵᱟᱝᱠᱷᱟᱱ ᱫᱚ ᱥᱚᱨᱠᱟᱨ ᱠᱞᱤᱭᱟᱨ ᱠᱟᱴ ᱮ ᱞᱟᱹᱭ ᱟᱠᱚ ᱢᱟ ᱡᱮ ᱱᱚᱣᱟ ᱫᱚ ᱟᱠᱚ ᱫᱚ ᱟᱹᱫᱤᱵᱟᱹᱥᱤ ᱛᱟᱹᱞᱤᱠᱟ ᱵᱷᱩᱠᱛ ᱨᱮ ᱵᱚᱞᱚᱱ ᱞᱮᱠᱟᱱᱟᱜ ᱩᱯᱚᱡᱩᱠᱛᱚ ᱠᱳᱱᱳ ᱠᱨᱟᱭᱴᱮᱨᱤᱭᱟ ᱵᱟᱹᱱᱩᱜ ᱟᱱ ᱛᱟᱠᱚᱣᱟ, ᱵᱟᱝ ᱦᱩᱭᱩᱜᱼᱟ᱾ ᱵᱟᱥ᱾ ᱚᱸᱰᱮ ᱡᱟᱦᱟᱸ ᱞᱮᱠᱟ ᱵᱚᱱ ᱧᱮᱞᱮᱫ ᱛᱟᱵᱚᱱᱟ, ᱱᱤᱛᱚᱜ ᱡᱟᱦᱟᱸ ᱞᱮᱠᱟ ᱟᱱᱫᱳᱞᱚᱱ, ᱢᱤᱫ ᱯᱟᱦᱴᱟ ᱡᱟᱦᱟᱸᱭ ᱯᱨᱚᱠᱨᱤᱛᱤ ᱮᱥᱴᱤ ᱠᱟᱱᱟ ᱠᱚ, ᱱᱩᱠᱩ ᱠᱚᱣᱟᱜ ᱟᱱᱫᱳᱞᱚᱱ, ᱟᱨ ᱢᱤᱫ ᱯᱟᱦᱴᱟ ᱡᱟᱦᱟᱸᱭ ᱠᱚ ᱮᱥᱴᱤ ᱞᱟᱹᱜᱤᱫᱚᱜ ᱠᱟᱱᱟ, ᱱᱩᱠᱩᱣᱟᱜ ᱟᱱᱫᱳᱞᱚᱱ, ᱱᱚᱣᱟ ᱵᱟᱨᱭᱟ ᱛᱟᱞᱟᱨᱮ ᱱᱤᱛᱚᱜ ᱟᱹᱰᱤ ᱛᱮᱫ ᱜᱮ ᱛᱚᱨᱠᱚ ᱵᱤᱛᱚᱨᱠᱚ ᱠᱟᱛᱷᱟ ᱨᱟᱯᱟᱪᱟᱜ ᱦᱚᱸ ᱪᱟᱞᱟᱜ ᱠᱟᱱᱟ, ᱟᱨ ᱚᱱᱟ ᱤᱫᱤ ᱠᱟᱛᱮ ᱥᱚᱨᱠᱟᱨ ᱦᱚᱸ ᱟᱹᱰᱤ ᱛᱮᱫ ᱜᱮ ᱪᱟᱯ ᱨᱮ ᱠᱷᱟᱸᱡᱚᱭ ᱠᱟᱱᱟ᱾ ᱟᱨ ᱚᱱᱟ ᱥᱟᱶ ᱥᱟᱶᱛᱮ ᱱᱤᱛᱚᱜ ᱜᱚᱢᱠᱮ ᱡᱟᱦᱟᱸ ᱞᱮᱠᱟᱢ ᱞᱟᱹᱭ ᱠᱮᱫᱟ ᱡᱮ ᱱᱚᱜᱼᱚᱭ ᱟᱱᱫᱳᱞᱚᱱ ᱪᱟᱞᱟᱜ ᱠᱟᱱᱟ, ᱟᱯᱮ ᱦᱚᱸ ᱟᱱᱫᱳᱞᱚᱱ ᱯᱮ ᱠᱚᱨᱟᱣᱟ ᱯᱮ, ᱟᱫᱚ ᱦᱚᱸᱜᱼᱚᱭ ᱱᱤᱝᱠᱟᱹᱱᱟᱜ ᱛᱟᱞᱟᱨᱮ ᱥᱚᱨᱠᱟᱨᱟᱜ ᱦᱚᱸ ᱡᱟᱦᱟᱸ ᱞᱮᱠᱟᱱᱟᱜ ᱵᱷᱩᱢᱤᱠᱟ ᱫᱚᱨᱠᱟᱨ ᱛᱟᱭᱟ, ᱱᱚᱣᱟ ᱦᱚᱸ ᱟᱯᱮ ᱯᱮ ᱩᱭᱦᱟᱹᱨᱟᱭ ᱠᱟᱱᱟ, ᱵᱟᱝ ᱦᱟᱹᱱᱠᱩ ᱦᱚᱸᱠᱚ ᱩᱭᱦᱟᱹᱨᱟᱭ ᱠᱟᱱᱟ ᱠᱚ᱾ ᱢᱟᱱᱮ ᱵᱟᱱᱟᱨ ᱯᱟᱦᱴᱟ ᱥᱚᱨᱠᱟᱨ ᱫᱚ ᱱᱤᱝᱠᱟᱹᱱᱟᱜ ᱠᱚᱱᱴᱷᱟᱥᱟ ᱞᱮᱠᱟᱱᱟᱜ ᱡᱟᱭᱜᱟ ᱨᱮ ᱦᱤᱡᱩᱜ ᱠᱟᱱ ᱞᱮᱠᱟ ᱵᱩᱡᱷᱟᱹᱜ ᱠᱟᱱᱟ᱾ ᱢᱮᱱᱠᱷᱟᱱ ᱛᱮᱦᱮᱧ ᱱᱚᱣᱟ ᱪᱮᱫ ᱪᱮᱫ ᱤᱱᱠᱟᱹᱱᱟᱜ ᱠᱩᱲᱵᱤᱭᱟᱜ ᱠᱨᱟᱭᱴᱮᱨᱤᱭᱟ ᱯᱮ ᱧᱮᱞ ᱠᱮᱫᱟ, ᱡᱟᱦᱟᱸ ᱠᱷᱟᱹᱛᱤᱨ ᱞᱟᱹᱞᱟᱹᱭ ᱠᱟᱱᱟ ᱯᱮ ᱱᱩᱠᱩ ᱡᱟᱦᱟᱸᱭ ᱠᱩᱲᱵᱤ ᱠᱚ, ᱱᱩᱠᱩ ᱫᱚ ᱮᱥᱴᱤ ᱫᱚᱠᱚ ᱵᱟᱝ ᱠᱟᱱᱟ? ᱪᱮᱫ ᱪᱮᱫ ᱤᱱᱠᱟᱹᱱᱟᱜ ᱠᱨᱟᱭᱴᱮᱨᱤᱭᱟ ᱡᱟᱦᱟᱸ ᱠᱷᱟᱹᱛᱤᱨ ᱩᱱᱠᱩ ᱫᱚᱠᱚ ᱮᱥᱴᱤ ᱢᱮᱱᱛᱮ ᱫᱚ ᱵᱟᱠᱚ ᱞᱮᱠᱷᱟᱜ ᱠᱟᱱᱟ, ᱚᱱᱟ ᱠᱟᱹᱴᱤᱡ ᱮᱢ ᱞᱟᱹᱭ ᱞᱮᱠᱷᱟᱱ ᱱᱟᱯᱟᱭ ᱠᱚᱜᱼᱟ᱾ ᱦᱟᱸᱰᱮ ᱠᱷᱚᱱ ᱡᱟᱦᱟᱸ ᱡᱟᱥᱴᱤᱯᱷᱤᱠᱮᱥᱚᱱ ᱨᱮᱱᱟᱜ ᱡᱟᱦᱟᱸ ᱨᱤᱯᱳᱨᱴ ᱠᱚ ᱠᱳᱞ ᱠᱟᱫᱟ, ᱚᱠᱟ ᱚᱠᱟ ᱡᱟᱥᱴᱤᱯᱷᱟᱭ ᱦᱩᱭᱩᱜᱼᱟ, ᱱᱚᱰᱮ ᱵᱤᱪᱟᱹᱨ ᱠᱟᱛᱮ, ᱡᱟᱥᱴᱤᱯᱷᱟᱭ ᱠᱟᱛᱮ, ᱠᱚᱢᱮᱱᱴ ᱠᱟᱛᱮ ᱚᱱᱟ ᱠᱳᱞ ᱦᱩᱭᱩᱜᱼᱟ᱾ ᱚᱱᱟ ᱨᱮ 1 ᱱᱚᱢᱵᱚᱨ ᱨᱮᱠᱚ ᱞᱟᱹᱭ ᱮᱫᱟ ᱡᱮ ᱤᱭᱟᱹ ᱠᱟᱱᱟ, ᱱᱩᱠᱩ ᱡᱮ ᱯᱮ ᱞᱟᱹᱭᱮᱫ ᱫᱚ, ᱱᱩᱠᱩ ᱡᱮ ᱟᱹᱫᱤᱵᱟᱹᱥᱤ ᱠᱚ ᱞᱟᱹᱭᱚᱜ ᱠᱟᱱ ᱫᱚ, ᱢᱟᱱᱮ ᱵᱮᱠᱣᱟᱨᱰ, ᱦᱮᱸ, ᱛᱟᱭᱚᱢ ᱜᱟᱶᱛᱟ ᱠᱚ ᱞᱟᱹᱭᱚᱜ ᱠᱟᱱ ᱫᱚ, ᱱᱩᱠᱩᱣᱟᱜ ᱛᱤ ᱨᱮᱢᱟ ᱟᱹᱰᱤ ᱟᱢᱫᱟ ᱦᱟᱥᱟ ᱡᱟᱭᱜᱟ ᱢᱮᱱᱟᱜᱼᱟ᱾ ᱟᱪᱪᱷᱟ᱾ ᱮᱵᱚᱝ ᱟᱵᱚ ᱡᱷᱚᱛᱚ ᱵᱚᱱ ᱵᱟᱲᱟᱭᱟ, ᱠᱩᱲᱵᱤᱭᱟᱜ ᱛᱤ ᱨᱮᱫᱚ ᱟᱹᱫᱤᱵᱟᱹᱥᱤ, ᱮᱴᱟᱜ ᱮᱴᱟᱜ ᱟᱹᱫᱤᱵᱟᱹᱥᱤ ᱠᱚ ᱠᱷᱚᱱ ᱫᱚ ᱟᱹᱰᱤ ᱡᱟᱹᱥᱛᱤ ᱦᱟᱥᱟ ᱡᱟᱭᱜᱟ ᱢᱮᱱᱟᱜ ᱛᱟᱠᱚᱣᱟ᱾ ᱛᱟᱦᱞᱮ ᱱᱩᱠᱩ ᱫᱚ ᱚᱠᱟ ᱞᱮᱠᱟᱛᱮ ᱱᱩᱠᱩ ᱫᱚᱠᱚ ᱵᱮᱠᱣᱟᱨᱰ ᱠᱟᱱᱟ? ᱚᱱᱟ ᱠᱚ ᱢᱟᱱᱮ ᱩᱱᱠᱩ ᱡᱟᱥᱴᱤᱯᱷᱤᱠᱮᱥᱚᱱ ᱠᱚ ᱠᱷᱚᱡᱚᱜ ᱠᱟᱱᱟ᱾ ᱟᱨ ᱤᱭᱟᱹ ᱠᱟᱱᱟ ᱠᱚ ᱢᱟᱹᱱ ᱥᱚᱱᱢᱟᱱ, ᱨᱮᱥᱯᱮᱠᱴᱮᱵᱚᱞ᱾ ᱟᱵᱚ ᱚᱱᱟ ᱥᱟᱢᱟᱡᱤᱠ ᱵᱷᱟᱵᱽᱛᱮ, ᱟᱹᱫᱤᱵᱟᱹᱥᱤ ᱠᱚ ᱡᱟᱦᱟᱸᱭ ᱠᱚ ᱧᱟᱢᱟ᱾ ᱥᱟᱢᱟᱡᱤᱠ ᱵᱷᱟᱵᱽᱛᱮ ᱟᱹᱫᱤᱵᱟᱹᱥᱤ ᱠᱚᱫᱚ ᱮᱴᱟᱜ ᱡᱟᱹᱛᱤ ᱴᱷᱮᱱ ᱡᱟᱦᱟᱸ ᱢᱟᱹᱱ ᱥᱚᱱᱢᱟᱱ ᱵᱟᱵᱚᱱ ᱧᱟᱢᱟ, ᱠᱩᱲᱵᱤ ᱠᱚᱫᱚ ᱚᱱᱟ ᱢᱟᱹᱱ ᱥᱚᱱᱢᱟᱱ ᱠᱚ ᱧᱟᱢᱟ᱾ ᱟᱪᱪᱷᱟ᱾ ᱚᱱᱟ ᱨᱮᱥᱯᱮᱠᱴᱮᱵᱚᱞ ᱩᱱᱠᱩᱣᱟᱜ ᱢᱮᱱᱟᱜ ᱛᱟᱠᱚᱣᱟ᱾ ᱩᱱᱠᱩ ᱫᱚ ᱪᱮᱛᱟᱱ ᱫᱷᱟᱯ, ᱛᱚᱛᱷᱟᱠᱚᱛᱷᱤᱛᱚ ᱡᱟᱦᱟᱸ ᱪᱮᱛᱟᱱ ᱫᱷᱟᱯ ᱨᱮᱱ ᱡᱟᱦᱟᱸ ᱡᱟᱹᱛᱤ ᱠᱚ ᱢᱮᱱᱟᱜ ᱟᱠᱟᱫ ᱠᱚᱣᱟ, ᱩᱱᱠᱩ ᱫᱚ ᱥᱚᱢᱟᱡᱽ ᱯᱟᱱᱛᱮ ᱛᱮᱠᱚ ᱩᱱᱠᱩ ᱠᱚ ᱫᱩᱲᱩᱵ ᱫᱟᱲᱮᱭᱟᱜᱼᱟ᱾ ᱛᱟᱦᱞᱮ ᱩᱱᱤ ᱫᱚ ᱪᱤᱠᱟᱹᱛᱮ ᱟᱹᱫᱤᱵᱟᱹᱥᱤᱜᱼᱟᱭ? ᱦᱳᱭ᱾ ᱚᱸᱰᱮ ᱠᱩᱠᱞᱤ ᱚᱱᱟ ᱠᱚ ᱫᱚᱦᱚ ᱟᱠᱟᱫᱟ᱾ ᱟᱨ ᱚᱸᱰᱮ ᱟᱨ ᱢᱤᱫᱴᱟᱝ ᱡᱤᱱᱤᱥ ᱠᱚ ᱞᱟᱹᱭᱫᱟ, ᱱᱩᱠᱩ ᱡᱩᱫᱤ ᱠᱚ ᱟᱹᱫᱤᱵᱟᱹᱥᱤ ᱠᱟᱱ ᱠᱷᱟᱱ, ᱟᱱᱴᱟᱪᱮᱵᱚᱞ ᱠᱟᱱ ᱠᱷᱟᱱ ᱠᱚ, ᱦᱮᱸ, ᱚᱥᱯᱨᱤᱥᱥᱚ ᱠᱟᱱ ᱠᱷᱟᱱ ᱠᱚ, ᱱᱩᱠᱩ ᱫᱚ ᱪᱤᱠᱟᱹᱛᱮ ᱵᱟᱢᱲᱮ ᱴᱷᱮᱱ ᱠᱷᱚᱱ ᱫᱟᱜ ᱠᱚ ᱧᱩᱭᱟ? ᱢᱟᱱᱮ ᱵᱟᱢᱲᱮ, ᱢᱟᱱᱮ ᱠᱩᱲᱵᱤ ᱴᱷᱮᱱ ᱠᱷᱚᱱ ᱫᱟᱜ ᱦᱟᱛᱟᱣ ᱠᱟᱛᱮ ᱵᱟᱢᱲᱮ ᱛᱮᱠᱚ ᱧᱩ ᱫᱟᱲᱮᱭᱟᱜᱼᱟ, ᱵᱟᱝ ᱩᱱᱠᱩᱣᱟᱜ ᱛᱤ ᱛᱮ ᱫᱟᱜ ᱠᱚ ᱧᱩᱭᱟ᱾ ᱱᱚᱣᱟ ᱢᱤᱫᱴᱟᱝ ᱟᱹᱰᱤ ᱢᱟᱨᱟᱝ ᱤᱭᱟᱹ ᱠᱟᱱᱟ᱾ ᱦᱳᱭ, ᱦᱳᱭ᱾ ᱡᱮ ᱟᱢ ᱫᱚ ᱱᱚᱰᱮ ᱫᱚᱢ ᱞᱟᱹᱭᱫᱟ, "ᱤᱧ ᱫᱚ ᱚᱥᱯᱨᱤᱥᱥᱚ ᱠᱟᱹᱱᱟᱹᱧ, ᱯᱚᱥᱪᱟᱛᱯᱚᱫ ᱠᱟᱹᱱᱟᱹᱧ", ᱚᱱᱟ ᱞᱟᱹᱭ ᱞᱮᱠᱷᱟᱱ ᱫᱚ ᱵᱟᱝ ᱜᱟᱱᱚᱜᱼᱟ᱾ ᱥᱟᱢᱟᱡᱤᱠ ᱵᱷᱟᱵᱽᱛᱮ ᱟᱢ ᱫᱚ ᱵᱟᱢᱲᱮ ᱥᱟᱶᱛᱮ, ᱢᱟᱱᱮ, ᱱᱚᱜᱼᱚᱭ ᱫᱟᱜ ᱡᱟᱦᱟᱸ ᱮᱢ ᱪᱟᱯᱟᱞ ᱨᱮᱱᱟᱜ ᱤᱭᱟᱹ ᱠᱚ, ᱥᱮᱨᱣᱟ ᱢᱮᱱᱟᱜ ᱛᱟᱢᱟ, ᱛᱟᱦᱞᱮ ᱟᱢ ᱫᱚ ᱪᱤᱠᱟᱹᱛᱮᱢ ᱤᱭᱟᱹ, ᱵᱮᱠᱣᱟᱨᱰ ᱠᱟᱱᱟᱢ? ᱟᱨ ᱡᱟᱦᱟᱸ ᱠᱚ ᱤᱭᱟᱹ ᱠᱟᱱᱟ ᱠᱚ, ᱩᱱᱠᱩ ᱫᱚ ᱯᱚᱭᱛᱟ ᱠᱚ ᱦᱚᱨᱚᱜᱟ᱾ ᱵᱟᱢᱲᱮ ᱞᱮᱠᱟ᱾ ᱵᱟᱢᱲᱮ ᱞᱮᱠᱟ ᱯᱚᱭᱛᱟ ᱠᱚ ᱦᱚᱨᱚᱜᱟ᱾ ᱟᱹᱫᱤᱢ ᱡᱟᱹᱛᱤ ᱥᱮ ᱟᱹᱫᱤᱵᱟᱹᱥᱤ, ᱱᱩᱠᱩᱣᱟᱜ ᱫᱚ ᱚᱠᱚᱭᱟᱜ ᱦᱚᱸᱛᱚ ᱯᱚᱭᱛᱟ ᱵᱟᱹᱱᱩᱜ ᱟᱱ ᱛᱟᱠᱚᱣᱟ᱾ ᱮᱠᱫᱚᱢ᱾ ᱛᱚ ᱱᱩᱠᱩᱣᱟᱜ ᱡᱚᱠᱷᱚᱱ ᱯᱚᱭᱛᱟ ᱵᱟᱹᱱᱩᱜ ᱟᱱ ᱛᱟᱠᱚᱣᱟ, ᱟᱨ ᱟᱯᱮ ᱫᱚ ᱱᱚᱣᱟ ᱯᱚᱭᱛᱟ ᱯᱮ ᱦᱚᱨᱚᱜᱟ, ᱟᱯᱮ ᱫᱚ ᱤᱭᱟᱹ ᱠᱟᱱᱟ, ᱵᱨᱟᱦᱢᱚᱱᱤᱡᱤᱢ ᱨᱮᱱᱟᱜ ᱤᱭᱟᱹ ᱨᱮᱯᱮ ᱵᱚᱞᱚ ᱟᱠᱟᱱᱟ᱾ ᱛᱟᱦᱚᱞᱮ ᱠᱷᱟᱱ ᱟᱫᱚ ᱟᱹᱫᱤᱵᱟᱹᱥᱤ ᱠᱟᱛᱷᱟ ᱫᱚ ᱟᱯᱮ ᱫᱚ ᱚᱠᱟ ᱞᱮᱠᱟ ᱛᱮᱯᱮ ᱞᱟᱹᱭᱫᱟ? ᱟᱯᱮ ᱯᱮ ᱨᱮᱸᱜᱮᱡ ᱜᱮᱭᱟ, ᱞᱟᱹᱭ ᱫᱟᱲᱮᱭᱟᱜ ᱯᱮ ᱨᱮᱸᱜᱮᱡ ᱜᱮᱭᱟ ᱞᱮ, ᱟᱞᱮ ᱨᱮᱱ ᱠᱤᱪᱷᱩ ᱨᱮᱸᱜᱮᱡ ᱦᱚᱲ ᱠᱚ ᱢᱮᱱᱟᱜ ᱟᱠᱟᱫ ᱠᱚᱣᱟ, ᱚᱱᱟ ᱯᱮ ᱞᱟᱹᱭ ᱫᱟᱲᱮᱭᱟᱜᱼᱟ᱾ ᱠᱤᱱᱛᱩ ᱟᱯᱮ ᱟᱹᱫᱤᱵᱟᱹᱥᱤ ᱠᱟᱱᱟ ᱯᱮ, ᱱᱚᱣᱟ ᱠᱟᱛᱷᱟ ᱫᱚ ᱚᱦᱚᱯᱮ ᱞᱟᱹᱭ ᱫᱟᱲᱮ ᱠᱮᱭᱟ᱾ ᱦᱳᱭ᱾ ᱟᱪᱪᱷᱟ, ᱛᱟᱨᱯᱚᱨ ᱪᱮᱫ ᱠᱚ ᱢᱮᱱᱫᱟ? ᱞᱟᱹᱭ ᱚᱸᱰᱮ ᱢᱤᱫᱴᱟᱝ ᱤᱭᱟᱹ ᱠᱚ ᱡᱟᱥᱴᱤᱯᱷᱤᱠᱮᱥᱚᱱ ᱠᱷᱚᱡᱚᱜ ᱠᱟᱱᱟ, ᱞᱟᱹᱭᱫᱟ, ᱟᱪᱪᱷᱟ, ᱟᱯᱮ ᱡᱩᱫᱤ ᱯᱮ ᱮᱥᱴᱤᱜ ᱠᱷᱟᱱ, ᱛᱚᱯᱥᱤᱞ ᱩᱯᱚᱡᱟᱹᱛᱤᱜ ᱠᱷᱟᱱ ᱯᱮ, ᱛᱟᱦᱚᱞᱮ ᱟᱯᱮ ᱫᱚ ᱡᱟᱦᱟᱸ ᱡᱟᱭᱜᱟ ᱨᱮ ᱢᱮᱱᱟᱜ ᱠᱟᱜ ᱯᱮ, ᱚᱸᱰᱮ ᱠᱷᱚᱱ ᱞᱟᱛᱟᱨ ᱥᱮᱫ ᱯᱮ ᱟᱬᱜᱚᱱ ᱠᱟᱱᱟ᱾ ᱱᱚᱣᱟ ᱪᱮᱫᱟᱜ ᱦᱩᱭᱩᱜᱼᱟ? ᱢᱟᱱᱮ ᱡᱷᱚᱛᱚ ᱡᱷᱚᱛᱚ ᱜᱮ ᱪᱮᱛᱟᱱ ᱥᱮᱫ ᱡᱚᱠᱷᱚᱱ ᱨᱟᱠᱟᱵ ᱥᱟᱱᱟ ᱠᱚᱣᱟ, ᱟᱯᱮ ᱫᱚ ᱱᱚᱛᱮ ᱞᱟᱛᱟᱨ ᱥᱮᱫ ᱪᱮᱫᱟᱜ ᱯᱮ ᱟᱬᱜᱚᱱ ᱠᱟᱱᱟ? ᱱᱚᱣᱟ ᱠᱚ, ᱦᱳᱭ, ᱚᱱᱟ ᱢᱤᱫᱴᱟᱝ ᱠᱩᱠᱞᱤ ᱠᱚ ᱫᱚᱦᱚ ᱟᱠᱟᱫᱟ᱾ ᱟᱪᱪᱷᱟ, ᱟᱨ ᱚᱱᱮᱧ ᱞᱟᱹᱭ ᱠᱮᱫᱟ, ᱱᱩᱠᱩ ᱫᱚ ᱵᱷᱟᱨᱚᱛ ᱫᱤᱥᱚᱢ ᱨᱮ ᱡᱟᱦᱟᱸ ᱥᱮᱬᱟ ᱥᱮᱬᱟ ᱤᱭᱟᱹ ᱢᱮᱱᱟᱜ ᱟᱠᱟᱫ ᱠᱚᱣᱟ, ᱪᱟᱹᱥᱤᱵᱟᱹᱥᱤ ᱦᱚᱲ ᱢᱮᱱᱟᱜ ᱟᱠᱟᱫ ᱠᱚᱣᱟ, ᱩᱱᱠᱩ ᱥᱚᱢᱚᱠᱚᱠᱠᱷᱚ ᱠᱟᱱᱟ ᱠᱚ᱾ ᱮᱨᱯᱚᱨᱮ ᱩᱱᱠᱩ ᱪᱤᱠᱟᱹᱛᱮ ᱟᱠᱚ ᱛᱟᱭᱚᱢ ᱜᱟᱛᱟᱠ ᱠᱚ ᱞᱟᱹᱭᱚᱜ ᱠᱟᱱᱟ? ᱟᱪᱪᱷᱟ᱾ ᱦᱮᱸ, ᱛᱚ ᱟᱨ ᱢᱤᱫᱴᱮᱱ ᱡᱟᱦᱟᱸ ᱠᱚ ᱞᱟᱹᱭᱫᱟ, ᱤᱭᱟᱹ ᱠᱟᱱᱟ, ᱱᱩᱠᱩᱣᱟᱜ ᱵᱤᱦᱟᱹ ᱵᱟᱯᱞᱟ ᱨᱮ, ᱠᱩᱲᱵᱤ ᱠᱚᱣᱟᱜ ᱵᱤᱦᱟᱹ ᱵᱟᱯᱞᱟ ᱨᱮ ᱥᱮ ᱡᱟᱦᱟᱱᱟᱜ ᱱᱚᱝᱠᱟᱱ ᱥᱟᱢᱟᱡᱤᱠ ᱚᱱᱩᱥᱴᱷᱟᱱ᱾ ᱦᱮᱸ, ᱥᱟᱢᱟᱡᱤᱠ ᱡᱟᱦᱟᱸ ᱚᱱᱩᱥᱴᱷᱟᱱ ᱛᱟᱠᱚ, ᱚᱱᱟᱨᱮ ᱩᱱᱠᱩ ᱡᱟᱦᱟᱸ ᱠᱚ ᱠᱟᱹᱢᱤ ᱦᱚᱪᱚ ᱠᱚᱣᱟ, ᱩᱱᱠᱩ ᱫᱚ ᱵᱟᱢᱲᱮ ᱠᱚ ᱠᱟᱹᱢᱤ ᱦᱚᱪᱚ ᱠᱚᱣᱟ᱾ ᱟᱪᱪᱷᱟ᱾ ᱵᱟᱢᱲᱮ ᱫᱟᱨᱟᱭ ᱛᱮᱠᱚ ᱠᱟᱹᱢᱤᱭᱟ᱾ ᱢᱮᱱᱠᱷᱟᱱ ᱟᱵᱚ ᱡᱟᱦᱟᱸ ᱟᱹᱫᱤᱵᱟᱹᱥᱤ ᱯᱨᱚᱠᱨᱤᱛᱤ ᱟᱹᱫᱤᱵᱟᱹᱥᱤ ᱫᱚ ᱡᱟᱦᱟᱸ ᱠᱟᱫᱟ, ᱟᱵᱚ ᱡᱟᱦᱟᱸ ᱡᱟᱦᱮᱨ ᱨᱮᱵᱚᱱ ᱵᱚᱸᱜᱟᱜᱼᱟ, ᱟᱵᱚ ᱫᱚ ᱠᱤᱱᱛᱩ ᱵᱟᱢᱲᱮ ᱟᱛᱮ ᱫᱚ ᱵᱟᱵᱚᱱ ᱵᱚᱸᱜᱟᱜᱼᱟ᱾ ᱟᱵᱚ ᱫᱚ ᱯᱨᱚᱠᱨᱤᱛᱤ, ᱡᱟᱦᱮᱨ, ᱱᱚᱜᱼᱚ ᱱᱚᱣᱟ ᱨᱮ ᱟᱵᱚ ᱵᱚᱱ ᱵᱚᱸᱜᱟᱜᱼᱟ᱾ ᱩᱱᱠᱩ ᱞᱮᱠᱟ ᱫᱚ ᱡᱟᱦᱟᱱᱟᱜ ᱦᱚᱨᱤ ᱢᱚᱱᱫᱤᱨ ᱥᱮ ᱤᱭᱟᱹ ᱢᱚᱱᱫᱤᱨ, ᱱᱚᱣᱟ ᱫᱚ ᱥᱟᱢᱟᱡᱤᱠ ᱵᱷᱟᱵᱽᱛᱮ ᱵᱟᱢᱲᱮ ᱟᱛᱮ ᱫᱚ ᱟᱵᱚ ᱫᱚ ᱵᱟᱵᱚᱱ ᱵᱚᱸᱜᱟᱜᱼᱟ᱾ ᱛᱚ ᱱᱩᱠᱩ ᱡᱟᱦᱟᱸ ᱵᱟᱢᱲᱮ ᱟᱛᱮ ᱠᱚ ᱵᱚᱸᱜᱟᱜᱼᱟ, ᱩᱱᱠᱩ ᱫᱚ ᱪᱤᱠᱟᱹᱛᱮ ᱟᱹᱫᱤᱵᱟᱹᱥᱤ ᱠᱚ ᱦᱩᱭ ᱫᱟᱲᱮᱭᱟᱜᱼᱟ? ᱱᱚᱣᱟ ᱫᱚ ᱦᱟᱸᱰᱮ ᱠᱷᱚᱱ ᱡᱟᱦᱟᱸ CRI ᱡᱟᱦᱟᱸᱭ ᱠᱚ ᱚᱞ ᱟᱠᱟᱫᱟ᱾ ᱦᱮᱸ, ᱡᱟᱦᱟᱸ ᱠᱚ ᱠᱳᱞ ᱟᱠᱟᱫᱟ, ᱱᱚᱣᱟ ᱪᱮᱛᱟᱱ ᱨᱮ ᱡᱟᱥᱴᱤᱯᱷᱤᱠᱮᱥᱚᱱ ᱡᱟᱦᱟᱸ ᱠᱚ ᱠᱷᱚᱡᱚᱜ ᱠᱟᱱᱟ, ᱩᱱᱠᱩ ᱠᱚ ᱠᱩᱠᱞᱤ ᱠᱟᱱᱟ, ᱱᱚᱣᱟ ᱠᱚᱫᱚ ᱪᱤᱠᱟᱹᱛᱮ ᱦᱩᱭ ᱫᱟᱲᱮᱭᱟᱜᱼᱟ? ᱛᱟᱨᱯᱚᱨᱮ ᱩᱱᱠᱩ ᱠᱚ ᱞᱟᱹᱭᱫᱟ ᱡᱮ, ᱟᱨ ᱢᱤᱫᱴᱟᱝ ᱠᱩᱠᱞᱤ ᱠᱚ ᱡᱟᱦᱟᱸ ᱠᱚ ᱫᱚᱦᱚ ᱟᱠᱟᱫᱟ, 1931 ᱥᱟᱞ ᱨᱮᱱᱟᱜ ᱡᱚᱱᱚᱜᱚᱱᱚᱱᱟ, ᱩᱱ ᱫᱚ ᱠᱤᱱᱛᱩ ᱵᱨᱤᱴᱤᱥ ᱯᱤᱨᱤᱭᱚᱰ ᱠᱟᱱᱟ᱾ ᱩᱱ ᱫᱚ ᱱᱚᱝᱠᱟ ᱫᱚ, ᱱᱤᱛᱚᱜ ᱫᱚᱵᱚᱱ ᱞᱟᱹᱭ ᱫᱟᱲᱮᱭᱟᱜᱼᱟ ᱵᱷᱟᱨᱚᱛ ᱥᱚᱨᱠᱟᱨ ᱦᱟᱝᱠᱟᱭᱮᱫᱟᱭ, ᱱᱚᱝᱠᱟᱭᱮᱫᱟᱭ, ᱩᱱ ᱫᱚ ᱵᱨᱤᱴᱤᱥ ᱯᱤᱨᱤᱭᱚᱰ᱾ ᱵᱨᱤᱴᱤᱥ ᱮ ᱠᱚᱨᱟᱣ ᱠᱮᱭᱟ᱾ ᱦᱮᱸ, ᱵᱨᱤᱴᱤᱥ ᱮ ᱠᱚᱨᱟᱣ ᱠᱮᱭᱟ᱾ 1931 ᱥᱟᱞ ᱠᱷᱚᱱ ᱜᱮ ᱩᱱᱠᱩᱣᱟᱜ ᱡᱟᱦᱟᱸ ᱟᱭᱰᱮᱱᱴᱤᱴᱤ, ᱩᱱᱠᱩ ᱞᱟᱦᱟ ᱛᱮᱱᱟᱜ ᱤᱭᱟᱹᱛᱮ ᱡᱟᱦᱟᱸ ᱯᱨᱤᱢᱤᱴᱤᱵᱷ ᱠᱚ ᱞᱟᱹᱭᱟᱫ ᱠᱚ ᱛᱟᱦᱮᱸᱫ, ᱮᱵᱚᱨᱤᱡᱤᱱᱟᱞ ᱠᱚ ᱡᱟᱦᱟᱸ ᱠᱚ ᱞᱟᱹᱭᱟᱫ ᱠᱚ ᱛᱟᱦᱮᱸᱫ, ᱚᱱᱟ ᱫᱚ 1931 ᱥᱟᱞ ᱠᱷᱚᱱ ᱫᱚ ᱵᱨᱤᱴᱤᱥ ᱥᱚᱨᱠᱟᱨ ᱟᱢᱚᱞ ᱠᱷᱚᱱ ᱜᱮ ᱩᱱᱠᱩ ᱫᱚ ᱦᱤᱱᱫᱩ ᱢᱮᱱᱛᱮ ᱠᱚ ᱞᱮᱠᱷᱟ ᱟᱠᱟᱱᱟ᱾ ᱛᱚ ᱟᱫᱚ ᱦᱤᱱᱫᱩ ᱢᱮᱱᱛᱮ ᱠᱚ ᱞᱮᱠᱷᱟ ᱟᱠᱟᱱᱟ, ᱱᱤᱛᱚᱜ ᱟᱠᱚ ᱟᱹᱫᱤᱵᱟᱹᱥᱤ ᱠᱚ ᱞᱟᱹᱭᱚᱜᱼᱟ, ᱚᱱᱟ ᱫᱚ ᱪᱮᱫ ᱞᱮᱠᱟᱛᱮ ᱥᱚᱢᱵᱷᱚᱵ ᱠᱟᱱᱟ, ᱚᱱᱟ ᱨᱮᱱᱟᱜ ᱡᱟᱥᱴᱤᱯᱷᱤᱠᱮᱥᱚᱱ ᱮᱢᱚᱜ ᱦᱩᱭᱩᱜᱼᱟ᱾ ᱟᱨ ᱩᱱᱠᱩ ᱡᱟᱦᱟᱸ ᱠᱚᱵᱚᱱ ᱵᱟᱰᱟᱭᱟ, ᱩᱱᱠᱩ ᱫᱚ ᱜᱩᱨᱩ ᱠᱚ ᱛᱟᱦᱮᱱᱟ, ᱵᱟᱢᱲᱮ, ᱪᱤᱞᱤ ᱱᱚᱝᱠᱟ, ᱪᱮᱫ ᱵᱳᱭᱨᱟᱜᱤ, ᱱᱚᱜᱼᱚ ᱱᱚᱝᱠᱟ ᱪᱤᱞᱤ ᱠᱚ, ᱵᱳᱭᱨᱟᱜᱤ, ᱱᱚᱜᱼᱚ ᱱᱚᱝᱠᱟ ᱪᱤᱞᱤ ᱠᱚ, ᱤᱭᱟᱹ ᱠᱚ ᱜᱩᱨᱩ ᱢᱮᱱᱟᱜ ᱟᱠᱟᱫ ᱠᱚ ᱛᱟᱠᱚᱣᱟ᱾ ᱩᱱᱠᱩ ᱜᱩᱨᱩ ᱫᱟᱨᱟᱭ ᱛᱮ ᱟᱠᱚᱣᱟᱜ ᱚᱲᱟᱜ ᱨᱮᱱᱟᱜ ᱠᱟᱹᱢᱤ ᱠᱚᱦᱚᱸ ᱚᱱᱠᱟ ᱠᱟᱛᱮ ᱜᱮ ᱪᱚᱞ ᱛᱟᱠᱚ᱾ ᱥᱟᱢᱟᱡᱤᱠ ᱠᱟᱹᱢᱤ ᱢᱟ ᱦᱮᱸ ᱜᱮ, ᱟᱪᱪᱷᱟ᱾ ᱥᱟᱶ ᱥᱟᱶᱛᱮ ᱚᱲᱟᱜ ᱨᱮᱱᱟᱜ ᱠᱟᱹᱢᱤ ᱦᱚᱸ ᱚᱱᱟ ᱜᱩᱨᱩ ᱟᱛᱮ ᱜᱮ ᱦᱩᱭᱩᱜ ᱛᱟᱠᱚᱣᱟ᱾ ᱜᱩᱨᱩ ᱟᱛᱮ ᱜᱮ ᱦᱩᱭᱩᱜ ᱛᱟᱠᱚᱣᱟ᱾ ᱱᱚᱣᱟ ᱫᱚ ᱪᱤᱠᱟᱹᱛᱮ ᱢᱟᱱᱮ ᱯᱨᱚᱠᱨᱤᱛᱤ ᱟᱹᱫᱤᱵᱟᱹᱥᱤ ᱠᱚᱴᱷᱮᱱ ᱱᱚᱣᱟ ᱫᱚ ᱵᱟᱝ ᱧᱮᱞᱚᱜ ᱠᱟᱱᱟ᱾ ᱵᱟᱝ ᱧᱮᱞᱚᱜ ᱠᱟᱱᱟ᱾ ᱛᱟᱦᱞᱮ ᱩᱱᱠᱩ ᱫᱚ ᱪᱤᱠᱟᱹ ᱛᱮᱠᱚ ᱟᱹᱫᱤᱵᱟᱹᱥᱤᱜ ᱠᱟᱱᱟ? ᱦᱮᱸ᱾ ᱟᱫᱚ ᱚᱸᱰᱮ ᱡᱟᱦᱟᱸ ᱞᱮᱠᱟ, ᱡᱟᱦᱟᱸ ᱛᱤᱱᱟᱹᱜ ᱜᱟᱱ ᱚᱱᱟ ᱯᱚᱭᱮᱱᱴ ᱠᱚ ᱥᱟᱵ ᱨᱟᱠᱟᱵ ᱠᱮᱫᱟ ᱜᱚᱢᱠᱮ, ᱱᱚᱣᱟ ᱯᱚᱭᱮᱱᱴ ᱠᱚ ᱧᱮᱞ ᱠᱟᱛᱮ ᱵᱟ ᱱᱚᱣᱟ ᱯᱚᱭᱮᱱᱴ ᱠᱚ ᱫᱤᱥᱟᱹ ᱠᱟᱛᱮ ᱜᱮ ᱛᱮᱦᱮᱧ ᱱᱤᱭᱟᱹ ᱦᱚᱸ ᱯᱨᱚᱢᱟᱱᱚᱜ ᱠᱟᱱᱟ, ᱵᱟ ᱱᱤᱭᱟᱹ ᱦᱚᱸ ᱱᱤᱛᱚᱜ ᱟᱹᱰᱤ ᱟᱭᱢᱟ ᱟᱹᱫᱤᱵᱟᱹᱥᱤ ᱥᱚᱝᱜᱚᱴᱷᱚᱱ ᱠᱷᱚᱱᱟᱜ ᱠᱚ ᱞᱟᱹᱞᱟᱹᱭ ᱠᱟᱱᱟ ᱡᱮ ᱱᱩᱠᱩ ᱫᱚ ᱢᱟᱱᱮ ᱟᱹᱫᱤᱵᱟᱹᱥᱤ ᱫᱚᱠᱚ ᱵᱟᱝ ᱠᱟᱱᱟ ᱠᱚ᱾ ᱟᱨ ᱢᱮᱱᱠᱷᱟᱱ ᱟᱠᱚ ᱫᱚᱠᱚ ᱚᱞᱨᱮᱰᱤ ᱱᱤᱛᱚᱜ ᱠᱚ ᱫᱟᱹᱵᱤᱭ ᱫᱟᱠᱚ ᱡᱮ ᱟᱞᱮ ᱫᱚ ᱢᱟᱱᱮ ᱠᱩᱲᱢᱤ ᱟᱹᱫᱤᱵᱟᱹᱥᱤ ᱠᱟᱱᱟᱞᱮ, ᱱᱤᱭᱟᱹ ᱠᱟᱛᱷᱟ ᱦᱚᱸᱠᱚ ᱞᱟᱹᱭᱫᱟ᱾ ᱟᱨ ᱜᱚᱢᱠᱮ, ᱚᱱᱟ ᱥᱟᱶ ᱥᱟᱶᱛᱮ ᱟᱨ ᱢᱤᱫᱴᱟᱝ ᱯᱚᱭᱮᱱᱴ ᱠᱟᱛᱷᱟ, ᱢᱟᱨᱟᱝ ᱢᱤᱫᱴᱟᱝ ᱠᱟᱛᱷᱟ, ᱡᱟᱦᱟᱸ ᱫᱚ ᱦᱩᱭᱩᱜ ᱠᱟᱱᱟ ᱱᱤᱛᱚᱜ ᱟᱵᱚᱣᱟᱜ ᱥᱚᱢᱟᱡᱽ ᱨᱮ ᱡᱟᱦᱟᱸ ᱞᱮᱠᱟ ᱱᱤᱛᱚᱜ ᱦᱩᱭᱩᱜ ᱠᱟᱱᱟ ᱢᱟᱨᱟᱝ ᱵᱩᱨᱩ ᱢᱚᱬᱮ ᱠᱚ ᱛᱩᱨᱩᱭ ᱠᱚ ᱡᱟᱦᱟᱸ ᱟᱜᱼᱥᱟᱨ ᱠᱚ ᱥᱟᱵᱮᱫ ᱛᱟᱵᱚᱱᱟ, ᱱᱚᱝᱠᱟ ᱱᱤᱛᱚᱜ ᱱᱩᱠᱩ ᱟᱠᱚ ᱠᱚ ᱵᱮᱵᱚᱦᱟᱨ ᱮᱫᱟ᱾ ᱟᱨ ᱚᱱᱟ ᱥᱟᱶ ᱥᱟᱶᱛᱮ ᱢᱤᱫ ᱢᱟᱨᱟᱝ ᱡᱟᱦᱟᱸ ᱫᱚ ᱟᱵᱚᱣᱟᱜ ᱥᱟᱢᱟᱡᱤᱠ ᱠᱟᱹᱢᱤ ᱥᱮ ᱵᱤᱦᱟᱹ ᱵᱟᱯᱞᱟ ᱠᱚ ᱥᱟᱶ ᱚᱛᱚᱯᱨᱚᱛᱚ ᱵᱷᱟᱵᱮ ᱡᱚᱲᱟᱣ ᱡᱚᱯᱲᱟᱣ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱟᱵᱚᱣᱟᱜ ᱥᱟᱥᱟᱝ ᱫᱟᱹᱦᱲᱤ, ᱢᱟᱹᱱᱟᱱ ᱢᱤᱫᱴᱟᱝ ᱥᱟᱥᱟᱝ ᱫᱟᱹᱦᱲᱤ ᱠᱟᱱ ᱛᱟᱵᱚᱱᱟ᱾ ᱱᱚᱣᱟ ᱢᱟᱹᱱᱟᱱ ᱥᱟᱥᱟᱝ ᱫᱟᱹᱦᱲᱤ ᱱᱤᱛᱚᱜ ᱟᱠᱚ ᱠᱚ ᱵᱮᱵᱚᱦᱟᱨ ᱮᱫᱟ, ᱪᱮᱫᱟᱜ ᱥᱮ ᱟᱵᱚ ᱮᱴᱟᱜ ᱡᱟᱹᱛᱤ ᱠᱚᱣᱟᱜ ᱱᱤᱝᱠᱟᱹᱱᱟᱜ ᱥᱟᱢᱟᱡᱤᱠ ᱥᱤᱥᱴᱮᱢ ᱥᱟᱶ ᱡᱟᱦᱟᱸ ᱡᱤᱱᱤᱥ ᱠᱚ ᱡᱚᱲᱟᱣ ᱡᱚᱯᱲᱟᱣ ᱢᱮᱱᱟᱜᱼᱟ, ᱱᱚᱣᱟ ᱤᱫᱤ ᱠᱟᱛᱮ ᱡᱚᱠᱷᱚᱱ ᱥᱮ ᱱᱚᱣᱟ ᱡᱚᱠᱷᱚᱱ ᱟᱢ ᱵᱮᱵᱚᱦᱟᱨᱟ, ᱩᱱᱤ ᱟᱢ ᱵᱤᱨᱩᱫᱽ ᱨᱮ ᱟᱹᱭᱤᱱᱤ ᱵᱮᱵᱚᱥᱛᱷᱟ ᱦᱟᱛᱟᱣᱟ᱾ ᱡᱮᱞᱮᱠᱟ ᱡᱩᱫᱤᱢ ᱧᱮᱞᱟ ᱚᱸᱰᱮ ᱯᱟᱧᱡᱟᱵᱤ ᱠᱚᱣᱟᱜ ᱫᱟᱹᱦᱲᱤ ᱦᱮᱱᱟᱜ ᱛᱟᱠᱚᱣᱟ, ᱛᱩᱲᱩᱠ ᱠᱚᱣᱟᱜ ᱦᱚᱸ ᱴᱩᱯᱤ ᱢᱮᱱᱟᱜ ᱛᱟᱠᱚᱣᱟ, ᱱᱚᱣᱟ ᱠᱚ ᱟᱢ ᱡᱩᱫᱤᱢ ᱵᱮᱵᱚᱦᱟᱨᱟ, ᱩᱱᱤ ᱟᱢ ᱵᱤᱨᱩᱫᱽ ᱨᱮ ᱢᱟᱱᱮ ᱞᱤᱜᱮᱞ ᱮᱠᱥᱮᱱ ᱮ ᱦᱟᱛᱟᱣᱟᱭ᱾ ᱢᱮᱱᱠᱷᱟᱱ ᱛᱮᱦᱮᱧ ᱢᱟ ᱠᱩᱲᱵᱤ ᱠᱚ ᱡᱟᱦᱟᱸ ᱞᱮᱠᱟᱢ ᱞᱟᱹᱭ ᱠᱮᱫᱟ, ᱩᱱᱠᱩ ᱫᱚᱠᱚ ᱟᱹᱫᱤᱵᱟᱹᱥᱤ ᱵᱟᱝ ᱠᱟᱱᱟ ᱠᱚ, ᱢᱮᱱᱠᱷᱟᱱ ᱛᱮᱦᱮᱧ ᱟᱹᱫᱤᱵᱟᱹᱥᱤ ᱵᱟᱝ ᱥᱟᱱᱛᱟᱲ ᱠᱚᱣᱟᱜ ᱡᱟᱦᱟᱸ ᱥᱟᱢᱟᱡᱤᱠ ᱥᱤᱥᱴᱮᱢ ᱥᱟᱝ ᱢᱮᱱᱟᱜᱼᱟ, ᱡᱮᱢᱚᱱ ᱥᱟᱥᱟᱝ ᱫᱟᱹᱦᱲᱤ, ᱟᱜᱼᱥᱟᱨ ᱠᱟᱹᱯᱤ, ᱱᱚᱣᱟ ᱠᱚ ᱵᱮᱵᱚᱦᱟᱨ ᱮᱫᱟ᱾ ᱱᱚᱣᱟ ᱵᱮᱵᱚᱦᱟᱨ ᱤᱫᱤ ᱠᱟᱛᱮ ᱠᱤ ᱛᱟᱦᱚᱞᱮ ᱩᱱᱠᱩ ᱵᱤᱨᱩᱫᱽ ᱨᱮ ᱟᱯᱮ ᱥᱚᱝᱜᱚᱴᱷᱚᱱ ᱯᱟᱦᱴᱟ ᱠᱷᱚᱱ ᱯᱚᱨᱚᱵᱚᱨᱛᱤ ᱛᱮ ᱞᱤᱜᱮᱞ ᱮᱠᱥᱮᱱ ᱯᱮ ᱦᱟᱛᱟᱣᱟ? ᱱᱩᱠᱩ ᱡᱮ ᱠᱚ ᱟᱹᱫᱤᱵᱟᱹᱥᱤ ᱵᱟᱝ ᱠᱟᱱᱟ, ᱢᱮᱱᱠᱷᱟᱱ ᱟᱹᱫᱤᱵᱟᱹᱥᱤ ᱞᱟᱹᱜᱤᱫ ᱠᱚ ᱩᱫᱩᱜᱚᱜ ᱠᱟᱱᱟ ᱡᱮ ᱟᱞᱮ ᱦᱚᱸ ᱟᱹᱫᱤᱵᱟᱹᱥᱤ, ᱚᱱᱟ ᱦᱚᱛᱮᱡ ᱛᱮ ᱯᱷᱮᱠ ᱦᱤᱥᱴᱨᱤ ᱠᱚ ᱵᱮᱱᱟᱣ ᱮᱫᱟ᱾ ᱟᱪᱪᱷᱟ᱾ ᱱᱟᱜᱟᱢ ᱠᱚ ᱵᱮᱱᱟᱣ ᱮᱫᱟ ᱡᱮ ᱟᱞᱮᱭᱟᱜ ᱦᱚᱸ ᱟᱜᱼᱥᱟᱨ ᱢᱮᱱᱟᱜ ᱛᱟᱞᱮᱭᱟ, ᱟᱞᱮ ᱦᱚᱸ ᱥᱟᱥᱟᱝ ᱫᱟᱹᱲᱦᱤ ᱞᱮ ᱵᱮᱣᱦᱟᱨᱟ, ᱱᱚᱣᱟ ᱠᱟᱛᱷᱟ ᱠᱚ ᱞᱟᱹᱭ ᱮᱫᱟ᱾ ᱛᱚ ᱢᱤᱫᱴᱟᱝ ᱡᱟᱦᱟᱸᱭ ᱫᱤᱠᱩ ᱜᱮ ᱦᱚᱲ ᱟᱜᱼᱥᱟᱨ ᱮ ᱥᱟᱵ ᱜᱚᱫ ᱠᱟᱛᱮ ᱦᱚᱨ ᱨᱮ ᱛᱤᱸᱜᱩ ᱜᱚᱫ ᱮᱱᱟ, ᱩᱱᱤ ᱫᱚ ᱟᱹᱫᱤᱵᱟᱹᱥᱤ ᱜᱚᱫ ᱮᱱᱟᱭ? ᱩᱱᱟᱹᱜ ᱥᱚᱦᱚᱡ ᱡᱤᱱᱤᱥ ᱠᱟᱱᱟ? ᱵᱟᱝ᱾ ᱟᱵᱚ ᱟᱜᱼᱥᱟᱨ ᱫᱚ ᱚᱠᱟ ᱢᱟᱨᱟᱝ ᱵᱩᱨᱩ ᱮᱢ ᱪᱟᱞ ᱠᱟᱜ ᱡᱤᱱᱤᱥ ᱠᱟᱱ ᱛᱟᱵᱚᱱᱟ᱾ ᱡᱟᱦᱮᱨ ᱨᱮ ᱡᱚᱠᱷᱚᱱ ᱵᱚᱱ ᱵᱚᱸᱜᱟ ᱵᱩᱨᱩᱜᱼᱟ, ᱩᱱ ᱫᱚ ᱟᱜᱼᱥᱟᱨ ᱨᱮᱱᱟᱜ ᱞᱟᱹᱠᱛᱤ ᱢᱮᱱᱟᱜ ᱛᱟᱠᱚᱣᱟ᱾ ᱩᱱᱠᱩ ᱠᱚ, ᱢᱟᱱᱮ, ᱢᱟᱦᱟᱛᱚᱣᱟᱜ ᱫᱚ ᱚᱠᱟ ᱴᱷᱮᱱ ᱩᱱᱠᱩ ᱠᱚ ᱞᱟᱜᱟᱣ ᱟᱠᱟᱫ, ᱚᱠᱟ ᱴᱷᱮᱱ ᱩᱱᱠᱩ ᱚᱱᱟ ᱟᱜᱼᱥᱟᱨ ᱨᱮᱱᱟᱜ ᱠᱚ ᱵᱮᱵᱚᱦᱟᱨ ᱢᱮᱱᱟᱜ ᱛᱟᱠᱚᱣᱟ, ᱚᱱᱟ ᱠᱚ ᱞᱟᱹᱭ ᱛᱟᱠᱚ ᱢᱟ᱾ ᱵᱟᱹᱱᱩᱜᱼᱟ᱾ ᱥᱟᱥᱟᱝ ᱫᱟᱹᱲᱦᱤ, ᱱᱚᱣᱟ ᱫᱚ ᱟᱵᱚ ᱡᱚᱜᱽ ᱢᱟᱹᱡᱷᱤ ᱠᱚ ᱮᱢᱟᱭᱟ ᱵᱟᱯᱞᱟ ᱨᱮ, ᱩᱱᱤ ᱫᱚ ᱥᱤᱨᱯᱟᱹ ᱠᱟᱱ ᱛᱟᱭᱟ᱾ ᱡᱚᱜᱽ ᱢᱟᱹᱡᱷᱤ ᱥᱤᱨᱯᱟᱹ ᱡᱟᱦᱟᱸ ᱠᱚ ᱡᱚᱜᱽ ᱢᱟᱹᱡᱷᱤ ᱥᱤᱨᱯᱟᱹ ᱠᱟᱱ ᱛᱟᱭᱟ᱾ ᱦᱳᱭ, ᱦᱳᱭ, ᱦᱳᱭ᱾ ᱟᱠᱚᱣᱟᱜ ᱫᱚ ᱚᱠᱟᱨᱮ ᱢᱮᱱᱟᱜ ᱛᱟᱠᱚᱣᱟ ᱡᱮ ᱱᱚᱝᱠᱟ ᱡᱚᱜᱽ ᱢᱟᱹᱡᱷᱤ ᱱᱚᱝᱠᱟ ᱥᱟᱥᱟᱝ ᱫᱟᱹᱲᱦᱤ ᱛᱮᱠᱚ ᱫᱟᱹᱲᱦᱤᱭᱮᱭᱟ? ᱚᱠᱟᱨᱮ ᱢᱮᱱᱟᱜ ᱛᱟᱠᱚᱣᱟ? ᱵᱟᱹᱱᱩᱜ᱾ ᱱᱩᱠᱩ ᱱᱚᱣᱟ ᱠᱚ ᱡᱷᱚᱛᱚ ᱠᱚ ᱠᱩᱢᱵᱽᱲᱩᱭᱮᱫᱟ᱾ ᱠᱩᱢᱵᱽᱲᱩ ᱠᱟᱛᱮ ᱱᱟᱜᱟᱢ ᱠᱚ ᱵᱮᱱᱟᱣ ᱮᱫᱟ, ᱡᱟᱦᱟᱸ ᱱᱟᱜᱟᱢ ᱫᱚ ᱛᱮᱦᱮᱧ ᱵᱟᱝ ᱨᱮᱦᱚᱸ ᱦᱟᱯᱮᱱ ᱫᱤᱱ ᱩᱫᱩᱜ ᱠᱟᱛᱮ ᱟᱨᱦᱚᱸ ᱠᱚ ᱫᱟᱹᱵᱤᱭᱟᱠᱚ, ᱟᱞᱮ ᱫᱚᱞᱮ ᱟᱹᱫᱤᱵᱟᱹᱥᱤ ᱠᱟᱱᱟ᱾ ᱟᱪᱪᱷᱟ, ᱚᱸᱰᱮ ᱟᱨ ᱢᱤᱫᱴᱟᱝ ᱠᱟᱛᱷᱟ ᱡᱟᱦᱟᱸ ᱞᱮᱠᱟ ᱟᱸᱡᱚᱢᱚᱜ ᱠᱟᱱᱟ ᱱᱤᱛᱚᱜ, ᱡᱟᱦᱟᱸᱭ ᱢᱟᱱᱮ ᱥᱤᱝ ᱠᱚ ᱢᱮᱱᱟᱜ ᱠᱚᱣᱟ, ᱱᱩᱠᱩ ᱞᱟᱹᱭᱟᱠᱚ, ᱢᱟᱱᱮ ᱡᱟᱦᱟᱸᱭ ᱨᱚᱜᱷᱩᱱᱟᱛᱷ ᱥᱤᱝ, ᱩᱱᱤ ᱫᱚ ᱟᱞᱮᱭᱤᱡ ᱠᱟᱱᱟᱭ, ᱟᱨ ᱪᱟᱱᱩᱠᱠᱚ ᱢᱟᱦᱟᱛᱚ, ᱢᱟᱱᱮ ᱪᱟᱱᱩᱠᱠᱚ ᱥᱤᱝ, ᱩᱱᱤ ᱦᱚᱸ ᱞᱟᱹᱭᱟᱠᱚ ᱟᱞᱮᱭᱤᱡ ᱠᱟᱱᱟᱭ᱾ ᱢᱮᱱᱠᱷᱟᱱ ᱥᱤᱝ ᱠᱚ ᱞᱟᱹᱞᱟᱹᱭ ᱠᱟᱱᱟ ᱡᱮ ᱨᱚᱜᱷᱩᱱᱟᱛᱷ ᱥᱤᱝ ᱟᱞᱮᱭᱤᱡ ᱠᱟᱱᱟᱭ, ᱪᱟᱱᱩᱠᱠᱚ ᱥᱤᱝ ᱦᱚᱸ ᱟᱞᱮᱭᱤᱡ ᱠᱟᱱᱟᱭ᱾ ᱢᱮᱱᱠᱷᱟᱱ ᱟᱨᱦᱚᱸ ᱮᱴᱟᱜ ᱥᱮᱫ ᱡᱟᱦᱟᱸ ᱞᱮᱠᱟ ᱠᱩᱲᱵᱤ ᱠᱚᱠᱚ ᱞᱟᱹᱭ ᱠᱟᱱᱟ, ᱵᱟᱝ, ᱱᱩᱭ ᱫᱚ ᱨᱚᱜᱷᱩᱱᱟᱛᱷ, ᱱᱩᱭ ᱫᱚ ᱱᱩᱭ ᱢᱟᱦᱟᱛᱚ ᱠᱟᱱᱟᱭ, ᱱᱩᱭ ᱫᱚ ᱟᱞᱮᱭᱤᱡ ᱠᱟᱱᱟᱭ᱾ ᱢᱮᱱᱠᱷᱟᱱ ᱚᱨᱤᱡᱤᱱᱟᱞᱤ ᱱᱩᱭ ᱫᱚ ᱚᱠᱚᱭᱤᱡ ᱠᱟᱱᱟᱭ? ᱢᱟᱦᱟᱛᱚᱭᱤᱡ ᱠᱟᱱᱟᱭ ᱥᱮ ᱥᱤᱝ ᱠᱚᱭᱤᱡ ᱠᱟᱱᱟᱭ? ᱯᱳᱭᱞᱳ ᱠᱟᱛᱷᱟ, ᱪᱩᱣᱟᱲ ᱵᱤᱫᱽᱫᱨᱳᱦᱚ᱾ ᱟᱪᱪᱷᱟ᱾ ᱪᱩᱣᱟᱲ ᱠᱟᱛᱷᱟ, ᱩᱱᱠᱩ ᱡᱩᱫᱤ ᱤᱱᱟᱹ ᱚᱠᱛᱮ ᱨᱮ ᱡᱩᱫᱤ ᱩᱱᱠᱩ ᱪᱩᱣᱟᱹᱲᱮᱢ ᱢᱮᱱ ᱠᱮᱠᱚᱣᱟ, ᱩᱱᱠᱩ ᱟᱠᱚ ᱠᱩᱲᱵᱤ ᱠᱚ ᱨᱟᱹᱜᱤ ᱠᱚᱜᱼᱟ᱾ ᱦᱳᱭ᱾ ᱛᱚ ᱡᱟᱦᱟᱸᱭ ᱠᱚ ᱪᱩᱣᱟᱹᱲ ᱵᱤᱫᱽᱫᱨᱳᱦᱚ ᱠᱮᱫᱟ, ᱚᱱᱟ ᱨᱤᱱᱤᱡ ᱱᱮᱛᱟ ᱢᱟᱦᱟᱛᱚᱭ ᱦᱩᱭ ᱜᱚᱫ ᱮᱱᱟ, ᱱᱚᱣᱟ ᱤᱧ ᱯᱟᱹᱛᱭᱟᱹᱣ ᱦᱩᱭᱩᱜ ᱛᱤᱧᱟ? ᱵᱟᱝ᱾ ᱱᱚᱣᱟ ᱚᱱᱟ ᱵᱤᱫᱽᱫᱨᱳᱦᱚ ᱡᱟᱦᱟᱸ, ᱚᱱᱟ ᱵᱤᱫᱽᱫᱨᱳᱦᱚ ᱨᱮᱱᱟᱜ ᱧᱩᱛᱩᱢ ᱛᱮᱜᱮ ᱵᱚ ᱵᱩᱡᱷᱟᱹᱣᱟ ᱩᱱᱤ ᱫᱚ ᱚᱠᱚᱭ ᱠᱟᱱᱟᱭ᱾ ᱟᱨ ᱤᱛᱤᱦᱟᱥ ᱨᱮᱢᱟ ᱢᱮᱱᱟᱜᱼᱟ, ᱩᱱᱤ ᱫᱚ ᱨᱚᱜᱷᱩᱱᱟᱛᱷ ᱤᱭᱟᱹ ᱠᱟᱱᱟᱭ, ᱥᱤᱝ ᱠᱟᱱᱟᱭ, ᱨᱚᱜᱷᱩᱱᱟᱛᱷ ᱥᱤᱝ ᱠᱟᱱᱟᱭ᱾ ᱟᱪᱪᱷᱟ᱾ ᱛᱚ ᱱᱤᱛᱚᱜ ᱟᱠᱚ ᱚᱱᱮᱧ ᱞᱟᱹᱭ ᱠᱮᱫ ᱫᱚ, ᱯᱷᱮᱠ ᱱᱟᱜᱟᱢ ᱵᱮᱱᱟᱣ ᱦᱩᱭᱩᱜ ᱛᱟᱠᱚᱣᱟ, ᱢᱟᱱᱮ ᱱᱚᱠᱚᱞ ᱤᱛᱤᱦᱟᱥ ᱩᱱᱠᱩ ᱵᱮᱱᱟᱣ ᱦᱩᱭᱩᱜ ᱛᱟᱠᱚᱣᱟ᱾ ᱢᱤᱫ ᱠᱟᱛᱷᱟ ᱡᱟᱦᱟᱸ ᱞᱮᱠᱟ ᱛᱮ ᱡᱟᱦᱟᱸ ᱞᱮᱠᱟ ᱛᱮᱜᱮ ᱮᱱᱦᱚᱸ ᱩᱱᱠᱩ ᱤᱛᱤᱦᱟᱥ ᱦᱟᱸᱰᱮ ᱱᱟᱰᱮ ᱠᱷᱚᱱ ᱠᱩᱢᱵᱽᱲᱩ ᱠᱟᱛᱮ ᱜᱮ ᱤᱭᱟᱹ ᱠᱟᱱᱟ ᱦᱩᱞ, ᱦᱮᱸ, ᱥᱤᱫᱩ ᱠᱟᱹᱱᱦᱩ ᱦᱩᱞ᱾ ᱦᱮᱸ᱾ ᱱᱚᱣᱟ ᱠᱚᱨᱮ ᱵᱟᱝᱞᱟ ᱛᱮᱠᱚ ᱞᱟᱹᱭᱫᱟ ᱥᱟᱶᱛᱟᱞ ᱵᱤᱫᱽᱫᱨᱳᱦᱚ᱾ ᱥᱟᱶᱛᱟᱞ ᱵᱤᱫᱽᱫᱨᱳᱦᱚ ᱦᱮᱡ ᱜᱚᱫ ᱮᱱᱛᱮ ᱢᱤᱫᱴᱟᱝ ᱪᱮᱞᱮ ᱪᱟᱱᱠᱩ ᱠᱚ ᱥᱮ ᱪᱮᱞᱮ ᱠᱚ ᱞᱟᱹᱭ ᱠᱟᱱᱟ, ᱩᱱᱤ ᱢᱟᱦᱟᱛᱚ ᱱᱚᱰᱮ ᱞᱤᱰᱟᱨ ᱜᱚᱫ ᱮᱱᱟᱭ᱾ ᱥᱚᱢᱵᱷᱚᱵ ᱠᱟᱱᱟ ᱱᱚᱣᱟ ᱡᱤᱱᱤᱥ ᱠᱚ? ᱦᱮᱸ᱾ ᱛᱟᱦᱞᱮ ᱩᱱᱟᱹᱜ, ᱛᱟᱦᱞᱮ ᱢᱟᱦᱟᱛᱚ ᱵᱤᱫᱽᱫᱨᱳᱦᱚ ᱫᱚ ᱤᱛᱤᱦᱟᱥ ᱨᱮ ᱚᱠᱟ ᱨᱮᱦᱚᱸ ᱪᱮᱫᱟᱜ ᱵᱟᱝ ᱧᱟᱢᱚᱜᱼᱟ? ᱦᱳᱭ, ᱦᱳᱭ᱾ ᱪᱮᱫᱟᱜ ᱵᱟᱝ ᱧᱟᱢᱚᱜᱼᱟ ᱢᱟᱦᱟᱛᱚ ᱵᱤᱫᱽᱫᱨᱳᱦᱚ? ᱠᱟᱨᱚᱱ ᱩᱱ ᱛᱚᱛᱷᱟᱠᱚᱛᱷᱤᱛᱚ ᱩᱸᱪᱩ ᱡᱟᱹᱛᱤ ᱵᱨᱤᱴᱤᱥ ᱥᱟᱶ ᱯᱟᱱᱛᱮ ᱠᱟᱛᱮ ᱵᱷᱟᱨᱚᱛ ᱫᱤᱥᱚᱢ ᱫᱚ ᱨᱚᱰᱚᱡ ᱠᱚᱪᱞᱚᱱ ᱨᱮ ᱩᱱᱠᱩ ᱜᱚᱲᱚ ᱠᱚ ᱮᱢ ᱟᱠᱟᱫᱟ᱾ ᱮᱴᱟᱜ ᱡᱟᱹᱛᱤ ᱠᱚᱣᱟᱜ ᱚᱠᱟᱨᱮ ᱵᱤᱫᱽᱫᱨᱳᱦᱚ ᱨᱮᱱᱟᱜ ᱠᱟᱛᱷᱟ ᱫᱚ ᱵᱟᱵᱚᱱ ᱟᱸᱡᱚᱢ ᱠᱟᱫᱟ ᱛᱚ? ᱵᱟᱝ, ᱵᱟᱝ᱾ ᱡᱟ ᱠᱤᱪᱷᱩ ᱤᱛᱤᱦᱟᱥ ᱨᱮ ᱵᱤᱫᱽᱫᱨᱳᱦᱚ ᱦᱩᱭ ᱠᱟᱱᱟ, ᱡᱷᱚᱛᱚ ᱦᱩᱭᱩᱜ ᱠᱟᱱᱟ ᱞᱟᱛᱟᱨ ᱜᱟᱛᱟᱠ ᱟᱹᱫᱤᱵᱟᱹᱥᱤ ᱦᱚᱲ ᱠᱚ ᱵᱤᱫᱽᱫᱨᱳᱦᱚ ᱠᱟᱫᱟ᱾ ᱮᱵᱚᱝ ᱱᱚᱣᱟ ᱵᱤᱫᱽᱫᱨᱳᱦᱚ ᱨᱮᱱᱟᱜ ᱧᱩᱛᱩᱢ ᱠᱷᱚᱱ ᱜᱮ ᱚᱱᱟ ᱞᱤᱰᱟᱨᱥᱤᱯ ᱟᱜ ᱤᱭᱟᱹ ᱫᱚ ᱩᱯᱨᱩᱢ ᱫᱚ ᱵᱟᱰᱟᱭᱚᱜᱼᱟ᱾ ᱛᱚ ᱩᱱᱠᱩ ᱡᱟᱦᱟᱸ ᱠᱚ ᱞᱟᱹᱭᱫᱟ ᱡᱮ ᱨᱚᱜᱷᱩᱱᱟᱛᱷ ᱢᱟᱦᱟᱛᱚ, ᱪᱟᱹᱱᱠᱩ ᱢᱟᱦᱟᱛᱚ, ᱯᱩᱨᱟᱹᱴᱟᱜ ᱜᱮ, ᱴᱳᱴᱟᱞ ᱴᱟᱜ ᱜᱮ ᱮᱲᱮ ᱠᱟᱱᱟ᱾ ᱚᱱᱟ ᱥᱟᱶᱛᱮ ᱜᱚᱢᱠᱮ, ᱚᱱᱟ ᱢᱩᱪᱟᱹᱫ ᱠᱩᱠᱞᱤ ᱡᱟᱦᱟᱸ ᱞᱮᱠᱟ ᱱᱚᱰᱮ ᱡᱮ ᱱᱤᱛᱚᱜ ᱡᱟᱦᱟᱸ ᱞᱮᱠᱟ ᱱᱚᱰᱮ ᱨᱟᱡᱽᱡᱚ ᱥᱚᱨᱠᱟᱨ ᱡᱟᱦᱟᱸ ᱞᱮᱠᱟ ᱠᱚᱢᱤᱴᱢᱮᱱᱴ ᱡᱟᱥᱴᱤᱯᱷᱤᱠᱮᱥᱚᱱ ᱠᱳᱞ ᱞᱟᱹᱜᱤᱫ ᱮ ᱠᱩᱨᱩᱢᱩᱴᱩᱭᱮᱫᱟ, ᱡᱩᱫᱤ ᱠᱚᱢᱤᱴᱢᱮᱱᱴ ᱡᱟᱥᱴᱤᱯᱷᱤᱠᱮᱥᱚᱱ ᱱᱤᱛᱚᱜ ᱠᱳᱞᱟᱭ, ᱛᱟᱦᱚᱞᱮ ᱯᱚᱨᱚᱵᱚᱨᱛᱤ ᱨᱮ ᱥᱚᱝᱜᱚᱴᱷᱚᱱ ᱯᱟᱦᱴᱟ ᱠᱷᱚᱱ ᱟᱯᱮᱭᱟᱜ ᱠᱟᱹᱢᱤ ᱦᱚᱨᱟ ᱪᱮᱫ ᱠᱟᱱᱟ ᱱᱤᱝᱠᱟᱱᱟᱜ? ᱛᱚ ᱱᱤᱭᱟᱹ ᱢᱩᱦᱩᱨᱛᱮ ᱫᱚ ᱮᱠᱞᱟ ᱛᱮᱫᱚ ᱵᱟᱹᱧ ᱞᱟᱹᱭᱟ, ᱱᱚᱣᱟ ᱫᱚ ᱢᱤᱫᱴᱟᱝ ᱥᱟᱝᱜᱚᱴᱷᱚᱱᱤᱠ ᱵᱮᱯᱟᱨ ᱠᱟᱱᱟ᱾ ᱟᱞᱮ ᱫᱚ ᱤᱭᱟᱹᱨᱮ ᱜᱟᱞᱢᱟᱨᱟᱜ ᱪᱟᱞᱟᱜ ᱠᱟᱱᱟ ᱮᱵᱚᱝ ᱚᱱᱟ ᱫᱚ ᱩᱱ ᱥᱚᱢᱚᱭ ᱜᱮ ᱩᱪᱷᱟᱹᱱᱚᱜᱼᱟ᱾ ᱛᱚᱵᱮ ᱱᱤᱭᱟᱹ ᱴᱩᱠᱩ ᱟᱯᱮ ᱴᱷᱮᱱᱤᱧ ᱞᱟᱹᱭᱟ ᱡᱮ ᱩᱱᱠᱩ ᱢᱟᱦᱟᱛᱚ ᱠᱚ ᱡᱩᱫᱤ ᱠᱚ ᱮᱥᱴᱤ ᱞᱟᱹᱜᱤᱫᱚᱜ ᱠᱟᱱ ᱠᱷᱟᱱ, ᱟᱵᱚᱣᱟᱜ ᱚᱸᱰᱮ ᱫᱚ ᱚᱥᱛᱤᱛᱛᱚ ᱵᱤᱯᱚᱱᱱᱚᱜᱼᱟ, ᱟᱵᱚᱣᱟᱜ ᱚᱥᱛᱤᱛᱛᱚ ᱪᱟᱵᱟᱜᱼᱟ᱾ ᱡᱟᱦᱟᱸᱭ ᱡᱟᱹᱛᱤᱭᱟᱜ ᱚᱥᱛᱤᱛᱛᱚ ᱪᱟᱵᱟᱜᱼᱟ, ᱛᱷᱤᱨ ᱠᱟᱛᱮ ᱠᱚ ᱛᱟᱦᱮᱱᱟ, ᱱᱚᱝᱠᱟᱱ ᱛᱮᱫᱚ ᱩᱱᱠᱩ ᱟᱠᱚ, ᱚᱱᱟ ᱞᱟᱹᱭᱟᱠᱚ, ᱡᱟᱦᱟᱸᱭᱟᱜ ᱥᱮᱫᱟᱭ ᱱᱟᱜᱟᱢ ᱵᱟᱹᱱᱩᱜ ᱟᱱ ᱛᱟᱠᱚᱣᱟ, ᱩᱱᱠᱩ ᱫᱚ ᱤᱛᱤᱦᱟᱥ ᱵᱟᱠᱚ ᱨᱚᱪᱚᱱᱟ ᱫᱟᱲᱮᱭᱟᱜᱼᱟ᱾ ᱡᱟᱦᱟᱸᱭ ᱤᱛᱤᱦᱟᱥ ᱵᱟᱝ ᱛᱟᱦᱮᱸ ᱠᱟᱱ ᱛᱟᱠᱚᱣᱟ, ᱤᱛᱤᱦᱟᱥ ᱵᱟᱠᱚ ᱨᱚᱪᱚᱱᱟ ᱫᱟᱲᱮᱭᱟᱜᱼᱟ᱾ ᱟᱵᱚᱣᱟᱜ ᱫᱚ ᱤᱛᱤᱦᱟᱥ ᱢᱮᱱᱟᱜᱼᱟ, ᱫᱚᱨᱠᱟᱨ ᱦᱩᱭᱩᱜ ᱠᱟᱱᱟ ᱱᱟᱣᱟ ᱤᱛᱤᱦᱟᱥ ᱵᱚᱱ ᱨᱚᱪᱚᱱᱟᱭᱟ, ᱵᱮᱱᱟᱣ ᱟᱵᱚᱱ, ᱱᱚᱣᱟ ᱟᱸᱥ᱾ ᱮᱵᱚᱝ ᱠᱳᱱᱳ ᱢᱚᱛᱮ ᱜᱮ ᱠᱩᱲᱢᱤ ᱠᱚ ᱵᱟᱵᱚᱱ ᱮᱥᱴᱤ ᱦᱚᱪᱚ ᱟᱠᱚᱣᱟ, ᱱᱚᱣᱟ ᱜᱮ ᱥᱮᱥ ᱠᱟᱛᱷᱟ ᱫᱚ᱾ ᱛᱚᱵᱮ ᱮᱱᱠᱷᱟᱱ ᱟᱹᱰᱤ ᱫᱟᱢᱟᱱ ᱠᱟᱛᱷᱟ ᱵᱚᱱ ᱟᱸᱡᱚᱢ ᱠᱮᱫᱟ ᱱᱚᱰᱮ ᱯᱚᱪᱷᱤᱢ ᱵᱟᱝᱞᱟ ᱯᱚᱱᱚᱛ ᱨᱤᱱᱤᱡ ᱯᱚᱱᱚᱛ ᱯᱟᱨᱟᱱᱤᱠ ᱵᱟᱵᱟ, ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱚᱱᱚᱛ ᱯᱟᱨᱜᱟᱱᱟ ᱵᱟᱵᱟ ᱢᱟᱱᱚᱛᱟᱱ ᱚᱨᱡᱩᱱ ᱦᱮᱢᱵᱨᱚᱢ ᱜᱚᱢᱠᱮᱭᱟᱜ ᱢᱚᱪᱟ ᱠᱷᱚᱱᱟᱜ, ᱟᱨ ᱟᱭᱟᱜ ᱟᱹᱰᱤ ᱫᱟᱢᱟᱱ ᱚᱠᱛᱚ ᱩᱰᱩᱝ ᱠᱟᱛᱮ ᱟᱵᱚ ᱥᱟᱶ ᱜᱟᱞᱚᱪ ᱜᱟᱯᱟᱞᱢᱟᱨᱟᱣ ᱞᱟᱹᱜᱤᱫ ᱱᱚᱰᱮ ᱛᱮᱦᱮᱧ ᱫᱩᱲᱩᱵ ᱢᱮᱱᱟᱭᱟ᱾ ᱛᱚ ᱢᱟ ᱮᱱᱠᱷᱟᱱ ᱜᱚᱢᱠᱮ, ᱟᱞᱮ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱛᱮᱦᱮᱧ ᱟᱢᱟᱜ ᱫᱟᱢᱟᱱ ᱠᱟᱛᱷᱟ ᱞᱟᱹᱭ ᱞᱟᱹᱜᱤᱫ ᱛᱮ᱾ ᱢᱟ ᱮᱱᱠᱷᱟᱱ ᱡᱚᱦᱟᱨ᱾ ᱦᱮᱸ, ᱡᱚᱦᱟᱨ, ᱡᱚᱦᱟᱨ᱾ ᱤᱧ ᱯᱟᱦᱴᱟ ᱠᱷᱚᱱ ᱦᱚᱸ ᱟᱯᱮ ᱥᱟᱱᱟᱢ ᱠᱚ ᱡᱚᱦᱟᱨ᱾